ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱫᱚ ᱦᱩᱭᱩᱜ ᱠᱟᱱᱟ, ᱫᱤᱥᱚᱢ ᱟᱹᱫᱤᱵᱟᱹᱥᱤ ᱜᱟᱶᱛᱟ ᱡᱚᱥ ᱫᱤᱥ ᱦᱩᱫᱤᱥ ᱵᱟᱵᱚᱛ ᱪᱮᱸᱜᱷᱟᱣᱱᱟ ᱟᱠᱷᱲᱟ ᱨᱮ ᱥᱮᱴᱮᱨ ᱞᱮᱱ ᱛᱤᱨᱞᱟᱹ ᱠᱚᱣᱟᱜ ᱠᱟᱛᱷᱟ᱾ ᱥᱩᱨᱡᱚ ᱥᱤᱝ ᱵᱮᱥᱨᱟ ᱡᱷᱟᱨᱠᱷᱚᱸᱰ ᱨᱚᱛᱱᱚ ᱦᱟᱢᱮᱴ ᱛᱟᱭᱚᱢ ᱩᱱᱤ ᱥᱟᱨᱦᱟᱣ ᱟᱠᱷᱲᱟ ᱥᱩᱦᱤ ᱡᱩᱦᱤ ᱞᱮᱫᱟ ᱠᱚ ᱣᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ᱾ ᱥᱟᱹᱨᱤ ᱫᱷᱚᱨᱚᱢ ᱵᱤᱱᱛᱤ ᱵᱟᱠᱷᱮᱬ ᱟᱠᱷᱲᱟ ᱥᱩᱦᱤ ᱡᱩᱦᱤ ᱫᱤᱥᱚᱢ ᱟᱹᱫᱤᱵᱟᱹᱥᱤ ᱜᱟᱶᱛᱟ᱾ ᱠᱟᱣᱩᱱᱥᱤᱞᱚᱨ ᱯᱚᱨᱤᱛᱳᱥ ᱪᱳᱣᱫᱷᱩᱨᱤ ᱠᱚ ᱥᱟᱵ ᱠᱮᱫᱮᱭᱟ᱾ ᱵᱟᱝ, ᱟᱵᱚ ᱞᱮᱠᱟᱱ ᱚᱸᱰᱮᱱ ᱠᱚ ᱡᱟᱦᱟᱸᱭ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱩᱱᱠᱩᱣᱟᱜ ᱡᱳᱨ ᱛᱮ ᱩᱱᱠᱩ ᱰᱟᱦᱟᱨ ᱨᱮᱠᱚ ᱯᱷᱮᱰ ᱮᱱᱟ, ᱩᱱᱠᱩ ᱱᱮᱥᱱᱟᱞ ᱦᱟᱭᱣᱮ ᱠᱚ ᱚᱵᱚᱨᱳᱫᱷ ᱠᱮᱫᱟ᱾ ᱩᱱᱠᱩᱣᱟᱜ ᱚᱱᱟ ᱡᱳᱨ ᱤᱫᱤ ᱠᱟᱛᱮ, ᱡᱩᱢᱤᱫ ᱤᱫᱤ ᱠᱟᱛᱮ ᱜᱮ ᱛᱤᱦᱤᱧ ᱯᱚᱨᱤᱛᱳᱥ ᱪᱳᱣᱫᱷᱩᱨᱤ ᱯᱩᱞᱤᱥ ᱥᱟᱵ ᱛᱮᱠᱚ ᱵᱟᱫᱽᱫᱷᱚ ᱮᱱᱟ ᱟᱨ ᱩᱱᱤ ᱛᱤᱦᱤᱧ ᱯᱩᱞᱤᱥ ᱞᱚᱠᱚᱯ ᱨᱮ ᱢᱮᱱᱟᱭᱟ᱾ ᱚᱱᱟ ᱤᱫᱤ ᱠᱟᱛᱮ ᱡᱟᱦᱟᱸ ᱥᱟᱢᱟᱡᱤᱠ ᱥᱚᱝᱜᱚᱴᱷᱚᱱ ᱚᱸᱰᱮ ᱠᱚ ᱞᱟᱹᱲᱦᱟᱹᱭ ᱞᱮᱱᱟ, ᱩᱱᱠᱩ ᱦᱚᱸ 19 ᱡᱚᱱ ᱟᱵᱚᱣᱟᱜ, ᱟᱵᱚᱨᱮᱱ ᱢᱤᱫᱴᱮᱱ ᱢᱟᱪᱮᱫ ᱪᱮᱛᱟᱱ ᱨᱮ ᱦᱟᱢᱞᱟ ᱦᱩᱭᱱᱟ, ᱫᱟᱞ ᱠᱮᱫᱮᱭᱟ ᱠᱚ, ᱥᱮᱛᱟ ᱴᱷᱮᱡ ᱠᱚ ᱜᱮᱫ ᱦᱚᱴᱚ ᱠᱮᱫᱮᱭᱟ᱾ ᱩᱱᱤ ᱦᱚᱲ ᱥᱟᱵ ᱦᱚᱪᱚ ᱞᱟᱹᱜᱤᱫ ᱛᱮ ᱡᱟᱦᱟᱸᱭ ᱱᱚᱣᱟ ᱠᱚ ᱥᱚᱵ ᱠᱤᱪᱷᱩᱭ ᱠᱚᱨᱟᱣ ᱠᱟᱫᱟ, ᱩᱱᱤ ᱦᱚᱲ ᱥᱟᱵ ᱦᱚᱪᱚ ᱞᱟᱹᱜᱤᱫ ᱛᱮ ᱟᱵᱚᱨᱮᱱ ᱦᱚᱲ ᱦᱚᱨ ᱨᱮᱠᱚ ᱯᱷᱮᱰ ᱮᱱᱟ᱾ ᱚᱱᱟ ᱤᱫᱤ ᱠᱟᱛᱮ 19 ᱡᱚᱱ ᱦᱚᱲ ᱪᱮᱛᱟᱱ ᱨᱮ ᱢᱟᱞᱫᱟ ᱨᱮ ᱠᱮᱥ ᱟᱠᱟᱫᱟ ᱠᱚ ᱯᱨᱚᱥᱟᱥᱚᱱ ᱛᱚᱨᱚᱯ ᱠᱷᱚᱱ᱾ ᱛᱚ ᱤᱧᱟᱹᱝ ᱢᱮᱱ ᱨᱮᱱᱟᱜ ᱫᱚ ᱱᱚᱣᱟ ᱜᱮ ᱡᱮ ᱟᱵᱚ ᱡᱟᱦᱟᱸ ᱡᱟᱦᱟᱸ ᱡᱩᱫᱤ ᱟᱯᱮ ᱡᱟᱦᱟᱸ ᱯᱮ ᱯᱟᱹᱴᱤᱭᱮᱫ ᱛᱟᱵᱚᱱ, ᱵᱟᱫᱷᱟ ᱵᱟᱹᱱᱩᱜᱼᱟ, ᱯᱟᱹᱴᱤ ᱫᱟᱲᱮᱭᱟᱜᱼᱟ᱾ ᱦᱟᱞᱮ ᱦᱟᱞᱮ ᱜᱮ ᱯᱩᱨᱵᱚ ᱵᱚᱨᱫᱷᱚᱢᱟᱱ ᱡᱮᱞᱟ ᱨᱮᱱᱟᱜ ᱥᱟᱛᱜᱟᱪᱷᱤᱭᱟᱹ ᱨᱮ ᱜᱟᱶᱛᱟ ᱯᱟᱦᱴᱟ ᱠᱷᱚᱱ 2 ᱫᱤᱱ ᱨᱮᱱᱟᱜ ᱡᱟᱦᱟᱸ ᱦᱮᱞᱢᱮᱞ ᱫᱚᱦᱚ ᱦᱩᱭ ᱞᱮᱱᱟ, ᱚᱱᱟ ᱨᱮ ᱴᱷᱟᱲ ᱜᱚᱴᱟ ᱞᱮᱱᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ, ᱵᱤᱨᱵᱷᱩᱢ ᱟᱹᱫᱤᱵᱟᱹᱥᱤ ᱜᱟᱶᱛᱟ, ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ, ᱯᱷᱩᱞᱳ ᱡᱷᱟᱱᱳ ᱥᱟᱶᱛᱟ ᱥᱩᱥᱟᱹᱨ ᱛᱤᱨᱞᱟᱹ ᱜᱟᱶᱛᱟ ᱥᱮ ᱡᱷᱟᱲᱜᱨᱟᱢ, ᱵᱟᱸᱠᱩᱲᱟ, ᱯᱩᱨᱩᱞᱤᱭᱟᱹ, ᱦᱩᱜᱽᱞᱤ ᱠᱷᱚᱱ ᱡᱟᱦᱟᱸᱭ ᱥᱟᱶᱛᱟ ᱫᱚᱨᱚᱫᱤᱭᱟᱹ ᱜᱟᱶᱛᱟ ᱨᱮᱱ ᱥᱚᱦᱮᱫ ᱠᱚᱠᱚ ᱥᱮᱴᱮᱨ ᱠᱟᱛᱮ ᱫᱤᱥᱚᱢ ᱟᱹᱫᱤᱵᱟᱹᱥᱤ ᱜᱟᱶᱛᱟ ᱠᱚ ᱵᱮᱨᱮᱫ ᱨᱟᱠᱟᱵ ᱞᱮᱫᱟ᱾ ᱚᱱᱟ ᱨᱮᱱᱟᱜ ᱫᱤᱥ ᱦᱩᱫᱤᱥ ᱤᱫᱤ ᱠᱟᱛᱮ ᱥᱳᱭᱞᱚᱢᱟᱱ ᱢᱟᱱᱰᱤᱭ ᱞᱟᱹᱭ ᱠᱮᱫᱟ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱥᱟᱨ ᱥᱟᱹᱜᱩᱱ ᱴᱤᱵᱷᱤ᱾ ᱛᱤᱦᱤᱧ ᱫᱩᱧ ᱦᱮᱡ ᱟᱠᱟᱱᱟ ᱵᱚᱱᱵᱚᱦᱟᱞ, ᱯᱚᱥᱪᱤᱢ ᱵᱚᱨᱫᱷᱚᱢᱟᱱ ᱨᱮᱱᱟᱜ, ᱱᱚᱣᱟ ᱫᱚ ᱯᱟᱱᱰᱚᱵᱮᱥᱥᱚᱨ ᱛᱷᱟᱱᱟ ᱯᱟᱲᱟᱜᱼᱟ᱾ ᱟᱨ ᱵᱚᱱᱵᱚᱦᱟᱞ ᱟᱛᱳ ᱨᱮ ᱦᱮᱡ ᱥᱮᱴᱮᱨ ᱟᱠᱟᱱᱟ ᱠᱚ ᱜᱟᱶᱛᱟ ᱨᱮᱱ ᱠᱤᱪᱷᱩ ᱜᱩᱞᱟ ᱜᱟᱹᱠᱷᱩᱲᱤᱭᱟᱹ ᱠᱚ, ᱱᱩᱠᱩ ᱠᱚᱵᱚᱱ ᱠᱩᱞᱤ ᱠᱚᱣᱟ᱾ ᱢᱟᱱᱚᱛᱟᱱ ᱥᱳᱭᱞᱚᱢᱟᱱ ᱢᱟᱨᱟᱱᱰᱤ ᱜᱚᱢᱠᱮ, ᱢᱟᱱᱰᱤ ᱜᱚᱢᱠᱮ ᱢᱮᱱᱟᱭᱟ, ᱱᱩᱭ ᱵᱚᱱ ᱠᱩᱞᱤᱭᱟ᱾ ᱜᱚᱢᱠᱮ, ᱪᱮᱫ ᱦᱚᱛᱮᱡ ᱛᱮ ᱛᱮᱦᱮᱧᱟᱜ ᱜᱟᱞᱢᱟᱨᱟᱣ ᱫᱚ? ᱛᱮᱦᱮᱧ ᱱᱚᱰᱮ ᱜᱟᱞᱢᱟᱨᱟᱣ ᱦᱩᱭᱱᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱱᱤᱭᱟᱹ ᱟᱛᱳ ᱨᱮ ᱥᱤᱠᱠᱷᱟ ᱥᱚᱪᱮᱛᱚᱱᱚᱛᱟ ᱵᱤᱥᱚᱭ ᱱᱤᱭᱮ ᱟᱞᱳᱪᱚᱱᱟ ᱦᱩᱭᱱᱟ᱾ ᱥᱤᱠᱷᱱᱟᱹᱛ ᱪᱤᱠᱟᱹ ᱛᱮᱵᱚᱱ ᱯᱟᱥᱱᱟᱣᱟ, ᱥᱚᱪᱮᱛᱚᱱᱚᱛᱟ ᱯᱟᱥᱱᱟᱣ, ᱚᱱᱟ ᱥᱟᱶ ᱥᱟᱶᱛᱮ ᱮᱴᱟᱜ ᱮᱴᱟᱜ ᱥᱟᱢᱟᱡᱤᱠ ᱵᱤᱥᱚᱭ ᱪᱮᱛᱟᱱ ᱨᱮᱦᱚᱸ ᱟᱞᱳᱪᱚᱱᱟ ᱦᱩᱭᱱᱟ᱾ ᱟᱨ ᱪᱮᱫ ᱠᱚᱯᱮ ᱜᱟᱞᱢᱟᱨᱟᱣ ᱠᱮᱫ ᱛᱟᱵᱚᱱᱟ ᱱᱚᱰᱮ ᱛᱮᱦᱮᱧ ᱱᱚᱣᱟ ᱯᱚᱨᱤᱥᱛᱷᱤᱛᱤ ᱨᱮ, ᱡᱮ ᱱᱚᱜᱼᱚᱭ ᱡᱮ ᱟᱵᱚ ᱟᱹᱫᱤᱵᱟᱹᱥᱤ ᱠᱚ ᱵᱤᱵᱷᱤᱱᱱᱚ ᱡᱟᱭᱜᱟ ᱨᱮᱠᱚ ᱫᱟᱞ ᱦᱚᱪᱚᱜ ᱠᱟᱱᱟ, ᱛᱚᱞ ᱦᱚᱪᱚᱜ ᱠᱟᱱᱟ, ᱱᱚᱣᱟ ᱠᱚ ᱤᱫᱤ ᱠᱟᱛᱮᱫ ᱛᱤᱱᱟᱹᱜ ᱜᱟᱱ ᱯᱮ ᱥᱚᱪᱮᱛᱚᱱᱚᱛᱟ ᱯᱮ ᱵᱟᱲᱦᱟᱣᱮᱫ ᱛᱟᱵᱚᱱᱟ? ᱥᱚᱢᱚᱭ ᱧᱮᱞ ᱥᱟᱱᱛᱟᱲ ᱪᱮᱛᱟᱱ ᱨᱮ ᱟᱹᱰᱤ ᱩᱥᱛᱟᱹᱨ ᱜᱮ ᱱᱟᱦᱟᱪᱟᱨ, ᱵᱤᱵᱷᱤᱱᱱᱚ ᱨᱚᱠᱚᱢ ᱚᱛᱛᱟᱪᱟᱨ ᱦᱩᱭ ᱦᱤᱡᱩᱜ ᱠᱟᱱᱟ᱾ ᱱᱤᱭᱟᱹ ᱨᱮᱱᱟᱜ ᱢᱤᱫᱴᱟᱝ ᱜᱮ ᱥᱚᱢᱟᱫᱷᱟᱱ ᱧᱟᱢᱚᱜ ᱠᱟᱱᱟ, ᱡᱟᱦᱟᱸ ᱫᱚ ᱦᱩᱭᱩᱜ ᱠᱟᱱᱟ ᱡᱩᱢᱤᱫ ᱦᱩᱭᱩᱜ ᱛᱟᱢᱟ᱾ ᱡᱩᱢᱤᱫ ᱵᱟᱵᱚᱱ ᱡᱩᱢᱤᱫ ᱫᱟᱲᱮᱭᱟᱜ ᱠᱷᱟᱱ ᱱᱤᱭᱟᱹ ᱠᱚ ᱵᱟᱵᱚᱱ ᱴᱮᱠᱟᱣ ᱫᱟᱨᱟᱢ ᱫᱟᱲᱮᱭᱟᱜᱼᱟ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱢᱚᱫᱽᱫᱷᱮ ᱨᱮ ᱠᱟᱹᱢᱤᱭᱮᱫᱟᱭ, ᱛᱮᱢᱱᱤ ᱜᱮ ᱵᱤᱨᱵᱷᱩᱢ ᱨᱮ ᱵᱤᱨᱵᱷᱩᱢ ᱟᱹᱫᱤᱵᱟᱹᱥᱤ ᱜᱟᱶᱛᱟ ᱠᱚ ᱠᱟᱹᱢᱤᱭᱮᱫᱟ, ᱯᱩᱨᱵᱚ ᱵᱚᱨᱫᱷᱚᱢᱟᱱ ᱥᱮᱫ ᱨᱮᱦᱚᱸ ᱯᱩᱨᱵᱚ ᱵᱚᱨᱫᱷᱚᱢᱟᱱ ᱟᱹᱫᱤᱵᱟᱹᱥᱤ ᱜᱟᱶᱛᱟ ᱠᱚ ᱠᱟᱹᱢᱤᱭᱮᱫᱟ᱾ ᱛᱚ ᱡᱮᱞᱟ ᱵᱷᱤᱛᱛᱤᱠ ᱡᱟᱦᱟᱸ ᱜᱟᱶᱛᱟ ᱠᱚ ᱦᱮᱱᱟᱜᱼᱟ, ᱚᱱᱟ ᱜᱟᱶᱛᱟ ᱠᱚ ᱢᱚᱫᱽᱫᱷᱮ ᱛᱮᱜᱮ ᱜᱚᱴᱟ ᱯᱚᱱᱚᱛ ᱡᱩᱲᱮ, ᱯᱚᱥᱪᱤᱢ ᱵᱚᱝᱜᱚ ᱯᱚᱱᱚᱛ ᱡᱩᱲᱮ ᱡᱟᱛᱮ ᱠᱟᱹᱢᱤ ᱜᱟᱱᱚᱜ ᱢᱟ, ᱢᱤᱫᱴᱟᱝ ᱦᱮᱞᱢᱮᱞ ᱢᱟᱫᱽᱫᱷᱚᱢ ᱛᱮ ᱫᱤᱥᱚᱢ ᱟᱹᱫᱤᱵᱟᱹᱥᱤ ᱜᱟᱶᱛᱟ ᱛᱮᱭᱟᱨ ᱦᱩᱭ ᱠᱟᱱᱟ, ᱡᱟᱦᱟᱸ ᱫᱚ ᱜᱚᱴᱟ ᱨᱟᱡᱽᱡᱚ ᱡᱩᱲᱮ ᱠᱟᱹᱢᱤ ᱫᱟᱲᱮᱭᱟᱜᱼᱟᱭ᱾ ᱥᱩᱫᱷᱩ ᱢᱟᱛᱨᱚ ᱯᱚᱥᱪᱤᱢ ᱵᱚᱝᱜᱚ ᱯᱚᱱᱚᱛ ᱫᱚ ᱵᱟᱝ, ᱟᱵᱚ ᱯᱩᱲᱥᱤ ᱡᱟᱦᱟᱸ ᱦᱮᱱᱟᱜᱼᱟ, ᱡᱷᱟᱲᱠᱷᱚᱸᱰ, ᱵᱤᱦᱟᱨ, ᱩᱲᱤᱥᱥᱟ, ᱱᱤᱭᱟᱹ ᱯᱚᱱᱚᱛ ᱠᱚᱨᱮ ᱦᱚᱸ ᱡᱟᱛᱮ ᱠᱟᱹᱢᱤ ᱜᱟᱱᱚᱜ ᱢᱟ, ᱮᱵᱚᱝ ᱟᱵᱚ ᱥᱟᱱᱛᱟᱲ ᱠᱚ ᱢᱚᱫᱽᱫᱷᱮ ᱨᱮ ᱡᱩᱢᱤᱫ, ᱱᱤᱭᱟᱹ ᱥᱚᱪᱮᱛᱚᱱᱚᱛᱟ ᱟᱨᱚ ᱵᱮᱯᱚᱠ ᱵᱷᱟᱵᱮ ᱵᱨᱤᱫᱽᱫᱷᱤ ᱜᱟᱱᱚᱜ ᱢᱟ, ᱥᱮᱭ ᱦᱤᱥᱟᱹᱵ ᱛᱮᱜᱮ ᱛᱮᱦᱮᱧ ᱱᱚᱰᱮ ᱵᱚᱱᱵᱚᱦᱟᱞ ᱟᱛᱳ ᱨᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱥᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱟᱞᱮ ᱜᱟᱹᱠᱷᱩᱲᱤᱭᱟᱹ ᱠᱚᱞᱮ ᱦᱮᱡ ᱡᱟᱣᱨᱟ ᱞᱮᱱᱟ, ᱮᱵᱚᱝ ᱢᱟᱹᱡᱷᱤ ᱵᱟᱵᱟ ᱛᱟᱠᱚ, ᱚᱱᱟ ᱥᱟᱶᱛᱮ ᱢᱟᱹᱡᱷᱤ ᱦᱚᱯᱚᱱ, ᱢᱟᱹᱡᱷᱤ ᱠᱤᱢᱤᱱ, ᱥᱟᱱᱟᱢ ᱦᱚᱲ ᱛᱮᱜᱮ ᱥᱮ ᱟᱞᱮ ᱞᱟᱹᱭ ᱯᱟᱥᱱᱟᱣ ᱠᱮᱫᱟᱞᱮ ᱡᱮ ᱟᱵᱚ ᱥᱟᱱᱛᱟᱲᱟᱜ ᱥᱚᱢᱟᱡᱽ ᱥᱚᱝᱥᱠᱨᱤᱛᱤ ᱥᱟᱶᱛᱟ ᱵᱟᱧᱪᱟᱣ ᱫᱚᱦᱚ ᱞᱟᱹᱜᱤᱫ ᱡᱩᱢᱤᱫ ᱮᱠᱟᱞ ᱜᱮ ᱫᱚᱨᱠᱟᱨ ᱠᱟᱱ ᱛᱟᱵᱚᱱᱟ, ᱮᱵᱚᱝ ᱥᱤᱠᱷᱱᱟᱹᱛ ᱦᱚᱸ ᱠᱷᱩᱵ ᱫᱚᱨᱠᱟᱨ ᱠᱟᱱ ᱜᱮᱭᱟ, ᱚᱱᱟ ᱥᱟᱶᱛᱮ ᱥᱟᱶᱛᱮ ᱥᱚᱪᱮᱛᱚᱱᱚᱛᱟ ᱦᱚᱸ ᱠᱷᱩᱵ ᱫᱚᱨᱠᱟᱨ ᱜᱮᱭᱟ᱾ ᱱᱤᱭᱟᱹ ᱠᱚ ᱟᱞᱳᱪᱚᱱᱟ ᱦᱩᱭᱱᱟ, ᱮᱵᱚᱝ ᱱᱤᱭᱟᱹ ᱟᱞᱳᱪᱚᱱᱟ ᱥᱚᱵᱷᱟ ᱨᱮ ᱛᱮᱦᱮᱧ ᱛᱤᱨᱞᱟᱹ ᱦᱚᱯᱚᱱ ᱠᱚ, ᱟᱭᱳ ᱛᱟᱠᱚ ᱟᱹᱰᱤ ᱡᱟᱹᱥᱛᱤ ᱥᱚᱝᱠᱷᱟ ᱛᱮᱠᱚ ᱦᱮᱡ ᱟᱠᱟᱱᱟ᱾ ᱟᱵᱚ ᱡᱚᱠᱷᱚᱱ ᱥᱚᱢᱟᱡᱽ ᱨᱮᱱ ᱭᱩ ᱛᱟᱠᱚ, ᱫᱤᱫᱤ ᱛᱟᱠᱚ, ᱛᱤᱨᱞᱟᱹ ᱦᱚᱯᱚᱱ ᱠᱚ ᱟᱹᱰᱤ ᱵᱮᱥᱤ ᱵᱚᱱ ᱥᱚᱪᱮᱛᱚᱱ ᱠᱚᱣᱟ, ᱛᱚᱵᱮ ᱟᱹᱱᱤᱡ ᱜᱮ ᱟᱵᱚ ᱥᱚᱢᱟᱡᱽ ᱟᱹᱰᱤ ᱥᱚᱪᱮᱛᱚᱱᱚᱜ ᱛᱟᱵᱚᱱᱟ᱾ ᱚᱱᱟ ᱞᱚᱠᱠᱷᱚ ᱱᱤᱭᱮ ᱜᱮ ᱛᱮᱦᱮᱧ ᱱᱚᱰᱮ ᱞᱮ ᱦᱮᱡ ᱞᱮᱱᱟ᱾ ᱟᱡᱚᱫᱤᱭᱟᱹ ᱵᱩᱨᱩ ᱨᱮ ᱧᱮᱞ ᱧᱟᱢᱚᱜ ᱠᱟᱱᱟ ᱡᱮ ᱟᱡᱚᱫᱤᱭᱟᱹ ᱵᱩᱨᱩ ᱨᱮᱱ ᱟᱹᱫᱤᱵᱟᱹᱥᱤ ᱠᱚᱠᱚ ᱱᱟᱦᱟᱪᱟᱨ ᱦᱚᱪᱚᱜ ᱠᱟᱱᱟ ᱥᱮ ᱚᱸᱰᱮ ᱵᱤᱵᱷᱤᱱᱱᱚ ᱨᱚᱠᱚᱢ ᱯᱨᱚᱡᱮᱠᱴ ᱦᱩᱭᱩᱜ ᱠᱟᱱᱟ, ᱱᱚᱣᱟ ᱵᱟᱠᱷᱨᱟ ᱛᱮ ᱟᱯᱮ ᱜᱟᱶᱛᱟ ᱯᱟᱦᱴᱟ ᱠᱷᱚᱱᱟᱜ ᱪᱮᱫ ᱯᱚᱫᱚᱠᱷᱮᱯ ᱯᱮ ᱦᱟᱛᱟᱣᱮᱫ ᱛᱟᱵᱚᱱᱟ? ᱱᱤᱭᱟᱹ ᱵᱟᱠᱷᱨᱟ ᱛᱮᱦᱚᱸ ᱯᱚᱫᱚᱠᱷᱮᱯ ᱦᱟᱛᱟᱣ ᱦᱩᱭᱩᱜ ᱠᱟᱱᱟ᱾ ᱡᱮᱞᱮᱠᱟ ᱟᱵᱚ ᱵᱚᱱ ᱵᱟᱲᱟᱭᱟ, ᱵᱮᱥ ᱠᱚᱭᱮᱠ ᱫᱤᱱ ᱞᱟᱦᱟ ᱨᱮᱜᱮ ᱛᱷᱟᱱᱟ ᱜᱷᱮᱨᱟᱣ, ᱯᱩᱨᱩᱞᱤᱭᱟᱹ DM ᱜᱷᱮᱨᱟᱣ ᱥᱮ ᱛᱷᱟᱱᱟ ᱜᱷᱮᱨᱟᱣ ᱨᱮᱱᱟᱜ ᱡᱟᱦᱟᱸ ᱠᱚᱨᱢᱚᱥᱩᱪᱤ ᱦᱟᱛᱟᱣ ᱦᱩᱭ ᱞᱮᱱᱟ, ᱚᱸᱰᱮ ᱦᱚᱸ ᱜᱟᱶᱛᱟ ᱨᱮᱱ ᱯᱨᱚᱛᱤᱱᱤᱫᱷᱤ ᱠᱚ ᱪᱟᱞᱟᱣ ᱞᱮᱱ ᱛᱟᱞᱮᱭᱟ ᱮᱵᱚᱝ ᱵᱤᱵᱷᱤᱱᱱᱚ ᱥᱚᱝᱜᱚᱴᱷᱚᱱ ᱢᱤᱫ ᱥᱟᱶᱛᱮ ᱡᱩᱢᱤᱫ ᱠᱟᱛᱮᱫ ᱩᱱᱠᱩ ᱥᱟᱞᱟᱜ ᱜᱟᱛᱮ ᱜᱟᱯᱟᱛᱮ ᱠᱟᱛᱮᱫ ᱡᱟᱛᱮ ᱟᱵᱚ ᱡᱟᱦᱟᱸ ᱡᱟᱹᱛᱤᱭᱚ ᱤᱥᱩ ᱠᱚ ᱦᱮᱱᱟᱜᱼᱟ, ᱚᱱᱟ ᱠᱚ ᱴᱮᱠᱟᱣ ᱫᱟᱨᱟᱢ ᱜᱟᱱᱚᱜ ᱢᱟ, ᱩᱱᱠᱩ ᱥᱟᱞᱟᱜ ᱦᱚᱸ ᱡᱳᱜᱟᱡᱳᱜᱽ ᱦᱮᱱᱟᱜ ᱛᱟᱞᱮᱭᱟ᱾ ᱮᱵᱚᱝ ᱯᱚᱨᱚᱵᱚᱨᱛᱤ ᱠᱷᱮᱛᱨᱮ ᱨᱮ ᱡᱟᱦᱟᱸᱭ ᱟᱹᱭᱩᱨᱤᱭᱟᱹ ᱜᱟᱶᱛᱟ ᱠᱚ ᱦᱮᱱᱟᱜ ᱠᱚᱣᱟ, ᱴᱩᱨᱜᱟᱹ ᱯᱨᱚᱡᱮᱠᱴ ᱱᱤᱭᱮ ᱡᱟᱦᱟᱸ ᱠᱚ ᱠᱟᱹᱢᱤᱭᱮᱫᱟ ᱠᱚ, ᱩᱱᱠᱩ ᱡᱚᱠᱷᱚᱱ ᱜᱮᱠᱚ ᱫᱳ ᱫᱮᱞᱟ ᱟᱞᱮᱭᱟ, ᱛᱚᱠᱷᱚᱱ ᱜᱮ ᱟᱞᱮᱭᱟᱜ ᱯᱩᱨᱱᱚ ᱥᱚᱢᱚᱨᱛᱷᱚᱱ ᱩᱱᱠᱩ ᱴᱷᱮᱱ ᱦᱮᱱᱟᱜᱼᱟ ᱮᱵᱚᱝ ᱟᱞᱮᱭᱟᱜ ᱯᱩᱨᱱᱚ ᱥᱚᱠᱛᱤ ᱩᱱᱠᱩ ᱛᱮᱞᱮ ᱜᱚᱲᱚ ᱟᱠᱚᱣᱟ᱾ ᱟᱪᱪᱷᱟ, ᱜᱟᱶᱛᱟ ᱯᱟᱦᱴᱟ ᱠᱷᱚᱱ ᱚᱠᱚᱭ ᱠᱚᱯᱮ ᱥᱮᱴᱮᱨ ᱞᱮᱱ ᱛᱟᱵᱚᱱᱟ? ᱜᱟᱶᱛᱟ ᱯᱟᱦᱴᱟ ᱠᱷᱚᱱᱟᱜ ᱱᱚᱰᱮ ᱠᱩᱞ ᱦᱩᱭ ᱞᱮᱱᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱥᱮᱠᱨᱮᱴᱟᱨᱤ ᱫᱮᱵᱫᱟᱥ ᱜᱚᱢᱠᱮ, ᱚᱱᱟ ᱥᱟᱶᱛᱮ ᱫᱩᱨᱜᱟᱫᱟᱥ ᱵᱟᱥᱠᱮ, ᱚᱱᱟ ᱥᱟᱶᱛᱮ ᱥᱚᱦᱚ ᱥᱚᱵᱷᱟᱯᱚᱛᱤ ᱦᱤᱥᱟᱹᱵ ᱛᱮ ᱥᱩᱨᱚᱡᱽ ᱥᱚᱨᱮᱱ ᱜᱚᱢᱠᱮ ᱮᱢᱟᱱ ᱛᱮᱱ ᱠᱚ ᱪᱟᱞᱟᱣ ᱞᱮᱱᱟ᱾ ᱛᱮᱦᱮᱧᱟᱜ ᱜᱟᱯᱟᱞᱢᱟᱨᱟᱣ ᱨᱮ ᱚᱠᱚᱭ ᱠᱚᱠᱚ ᱥᱮᱴᱮᱨ ᱞᱮᱱ ᱛᱟᱯᱮᱭᱟ, ᱚᱠᱟ ᱠᱷᱚᱱᱟᱜ ᱠᱚ ᱥᱮᱴᱮᱨ ᱞᱮᱱᱟ? ᱛᱮᱦᱮᱧᱟᱜ ᱜᱟᱞᱢᱟᱨᱟᱣ ᱨᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱟᱦᱟᱸ ᱛᱟᱦᱮᱸ ᱠᱟᱱᱟ ᱢᱟᱨᱮ ᱠᱚᱢᱤᱴᱤ, ᱥᱚᱵᱷᱟᱯᱚᱛᱤ ᱜᱚᱢᱠᱮ ᱫᱤᱞᱤᱯ ᱥᱚᱨᱮᱱ, ᱥᱮᱠᱨᱮᱴᱟᱨᱤ ᱜᱚᱢᱠᱮ ᱫᱮᱵᱫᱟᱥ ᱥᱚᱨᱮᱱ, ᱮᱵᱚᱝ ᱡᱮᱞᱟ ᱱᱮᱛᱨᱤᱛᱛᱚ ᱠᱚ ᱛᱟᱦᱮᱸ ᱠᱟᱱᱟ, ᱮᱵᱚᱝ ᱡᱟᱦᱟᱸ ᱦᱮᱞᱢᱮᱞ ᱦᱩᱭᱱᱟ, ᱦᱮᱞᱢᱮᱞ ᱛᱟᱞᱟᱨᱮ ᱡᱟᱦᱟᱸ ᱨᱟᱡᱽᱡᱚ ᱥᱛᱚᱨ ᱨᱮᱱ ᱡᱟᱦᱟᱸ ᱠᱚᱱᱵᱷᱮᱱᱟᱨ ᱤᱧᱜᱮ ᱥᱳᱭᱞᱚᱢᱚᱱ ᱢᱟᱱᱰᱤ, ᱚᱱᱟ ᱥᱟᱶᱛᱮ ᱱᱚᱰᱮ ᱯᱟᱱᱰᱚᱵᱮᱥᱥᱚᱨ ᱮᱵᱚᱝ ᱚᱱᱰᱚᱞ ᱵᱞᱚᱠ ᱨᱮᱱ ᱯᱨᱚᱛᱤᱱᱤᱫᱷᱤ ᱠᱚ ᱦᱮᱡ ᱥᱮᱴᱮᱨ ᱟᱠᱟᱱᱟ᱾ ᱯᱟᱱᱰᱚᱵᱮᱥᱥᱚᱨ ᱵᱞᱚᱠ ᱨᱮ ᱢᱮᱱᱟᱜ ᱵᱚᱱᱵᱚᱦᱟᱞ ᱟᱛᱳ ᱨᱮ ᱢᱤᱫ ᱪᱮᱸᱜᱷᱟᱣᱱᱟ ᱫᱩᱯᱲᱩᱵ ᱦᱩᱭ ᱥᱟᱹᱛ ᱮᱱᱟ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱥᱳᱭᱞᱚᱢᱟᱱ ᱢᱟᱱᱰᱤ, ᱚᱥᱤᱛ ᱦᱟᱸᱥᱫᱟ, ᱫᱩᱨᱜᱟᱫᱟᱥ ᱵᱟᱥᱠᱮ, ᱥᱩᱨᱚᱡᱽ ᱥᱚᱨᱮᱱ, ᱫᱤᱞᱤᱯ ᱥᱚᱨᱮᱱ, ᱱᱤᱨᱚᱧᱡᱚᱱ ᱥᱚᱨᱮᱱ ᱟᱨᱦᱚᱸ ᱟᱭᱢᱟ ᱥᱟᱶᱛᱟ ᱫᱚᱨᱚᱫᱤᱭᱟᱹ ᱜᱟᱶᱛᱟ ᱨᱮᱱ ᱥᱚᱦᱮᱫ ᱠᱚ᱾ ᱜᱟᱯᱟᱞᱢᱟᱨᱟᱣ ᱠᱚᱫᱚ ᱛᱟᱦᱮᱸ ᱠᱟᱱᱟ ᱥᱮᱪᱮᱫ ᱥᱮ ᱥᱤᱠᱷᱱᱟᱹᱛ ᱤᱫᱤ ᱠᱟᱛᱮ, ᱡᱩᱢᱤᱫ ᱤᱫᱤ ᱠᱟᱛᱮ, ᱨᱟᱡᱽᱟᱹᱨᱤ ᱫᱚᱞ ᱠᱚ ᱥᱟᱢᱟᱝ ᱨᱮ ᱞᱟᱠᱪᱟᱨ ᱮᱱᱮᱡ ᱥᱮᱨᱮᱧ ᱵᱟᱹᱜᱤ, ᱪᱷᱟᱹᱛᱤᱠ ᱠᱚᱨᱮᱱ ᱵᱚᱸᱜᱟ ᱵᱟᱝ ᱵᱚᱸᱜᱟ ᱠᱟᱛᱮ ᱟᱯᱱᱟᱨ ᱨᱮᱱ ᱵᱚᱸᱜᱟ ᱵᱩᱨᱩ ᱠᱚ ᱫᱮᱵᱟ ᱥᱮᱵᱟ, ᱥᱟᱱᱛᱟᱲᱤ ᱯᱟᱹᱨᱥᱤ ᱛᱮ ᱚᱞ ᱯᱟᱲᱦᱟᱣ ᱟᱨᱦᱚᱸ ᱮᱢᱟᱱ ᱛᱮᱭᱟᱜ ᱠᱚ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ ᱪᱮᱸᱜᱷᱟᱣᱱᱟ ᱨᱮ ᱥᱮᱴᱮᱨ ᱞᱮᱱ ᱛᱤᱨᱞᱟᱹ ᱦᱚᱯᱚᱱ ᱠᱚ ᱞᱟᱹᱭ ᱠᱮᱫᱟ᱾ ᱵᱚᱱᱵᱚᱦᱟᱞ ᱟᱛᱳ ᱨᱮ ᱡᱟᱦᱟᱸ ᱜᱟᱯᱟᱞᱢᱟᱨᱟᱣ ᱦᱩᱭᱱᱟ ᱜᱟᱶᱛᱟ ᱯᱟᱦᱴᱟ ᱠᱷᱚᱱᱟᱜ, ᱚᱸᱰᱮ ᱛᱤᱨᱞᱟᱹ ᱠᱚ ᱢᱮᱱᱟᱜ ᱠᱚᱣᱟ ᱥᱮ ᱵᱤᱴᱤ ᱠᱩᱲᱤ ᱛᱟᱠᱚ ᱢᱮᱱᱟᱜ ᱠᱚᱣᱟ, ᱱᱩᱠᱩ ᱵᱚᱱ ᱠᱩᱞᱤ ᱠᱚᱣᱟ ᱱᱚᱣᱟ ᱜᱟᱶᱛᱟ ᱨᱮ ᱱᱩᱠᱩ ᱜᱟᱯᱟᱞᱢᱟᱨᱟᱣ ᱨᱮ ᱫᱩᱲᱩᱵ ᱠᱟᱛᱮᱫ ᱚᱠᱟ ᱞᱮᱠᱟ ᱠᱚ ᱟᱴᱠᱟᱨ ᱠᱮᱫᱟ᱾ ᱡᱚᱦᱟᱨ ᱜᱮ᱾ ᱡᱚᱦᱟᱨ ᱜᱮ᱾ ᱟᱪᱪᱷᱟ, ᱚᱠᱟ ᱞᱮᱠᱟ ᱯᱮ ᱟᱴᱠᱟᱨ ᱠᱮᱫᱟ ᱱᱚᱣᱟ ᱜᱟᱶᱛᱟ ᱨᱮᱱ ᱠᱚ ᱦᱮᱡ ᱞᱮᱱ ᱱᱚᱜᱼᱚᱭ ᱫᱩᱲᱩᱵ ᱨᱮ, ᱪᱮᱫ ᱠᱚᱯᱮ ᱵᱩᱡᱽ ᱠᱮᱫ ᱛᱟᱵᱚᱱᱟ? ᱱᱚᱣᱟ ᱜᱟᱶᱛᱟ ᱨᱮᱠᱚ ᱦᱮᱡ ᱞᱮᱱᱟ, ᱟᱹᱰᱤ ᱱᱟᱯᱟᱭ ᱜᱮ ᱵᱩᱡᱷᱟᱹᱣ ᱮᱱᱟ᱾ ᱵᱩᱡᱽ ᱠᱟᱛᱮ ᱟᱵᱚ ᱥᱟᱶᱛᱟᱞ ᱫᱩᱲᱩᱵ ᱛᱷᱤᱨ ᱠᱟᱛᱮ ᱪᱮᱫ ᱜᱮ ᱵᱟᱵᱚᱱ ᱫᱟᱲᱮᱭᱟᱜᱼᱟ᱾ ᱮᱵᱚᱝ ᱱᱚᱣᱟ ᱥᱟᱶᱛᱟᱞ ᱟᱵᱚ ᱱᱤᱛᱚᱜ ᱫᱚ ᱵᱮᱸᱜᱮᱫ ᱜᱮ ᱦᱩᱭᱩᱜ ᱛᱟᱵᱚᱱᱟ᱾ ᱱᱤᱛᱚᱜ ᱟᱵᱚ ᱟᱰᱮ ᱯᱟᱥᱮ ᱱᱚᱜᱼᱚᱭ ᱳᱥᱳᱯᱤ ᱠᱚ ᱠᱷᱩᱞᱟᱹᱣ ᱠᱟᱱᱟ, ᱚᱱᱟ ᱠᱚ ᱦᱚᱛᱮ ᱟᱵᱚ ᱞᱟᱹᱲᱦᱟᱹᱭ ᱦᱩᱭᱩᱜ ᱛᱟᱵᱚᱱᱟ, ᱛᱚᱵᱮ ᱜᱮ ᱟᱵᱚ ᱞᱟᱦᱟ ᱥᱮᱫ ᱛᱟᱲᱟᱢ ᱵᱚᱱ ᱫᱟᱲᱮᱭᱟᱜᱼᱟ᱾ ᱢᱮᱱᱠᱷᱟᱱ ᱛᱚ ᱡᱩᱫᱤ ᱱᱚᱣᱟ ᱵᱟᱝ ᱦᱩᱭ ᱠᱚᱜᱼᱟ, ᱛᱚᱵᱮ ᱟᱵᱚ ᱫᱚ ᱫᱩᱲᱩᱵ ᱛᱷᱤᱨ ᱜᱮᱵᱚᱱ ᱛᱟᱦᱮᱸ ᱠᱚᱜᱼᱟ᱾ ᱫᱚᱢᱮ ᱦᱚᱲ ᱚᱞᱚᱜ ᱯᱟᱲᱦᱟᱜ ᱵᱟᱝ ᱠᱟᱛᱮ ᱦᱚᱸ ᱥᱮ ᱵᱟᱰᱟᱭ ᱥᱮᱬᱟ ᱠᱟᱛᱮ ᱦᱚᱸ ᱫᱚᱢᱮ ᱦᱚᱲ ᱠᱚ ᱫᱩᱲᱩᱵ ᱛᱷᱤᱨᱚᱜ ᱠᱟᱱᱟ᱾ ᱟᱵᱚ ᱫᱚ ᱡᱩᱫᱤ ᱵᱚᱱ ᱱᱚᱝᱠᱟᱜᱼᱟ ᱛᱚ ᱞᱩᱲᱩ ᱵᱚᱠᱟ ᱦᱚᱲ ᱠᱚ ᱢᱮᱛᱟ ᱵᱚᱱᱟ᱾ ᱚᱱᱟ ᱞᱟᱹᱜᱤᱫ ᱱᱤᱭᱟᱹ ᱢᱚᱰᱮᱞ ᱡᱟᱢᱟᱱᱟ ᱨᱮᱫᱚ ᱟᱵᱚ ᱵᱮᱨᱮᱫ ᱜᱮ ᱦᱩᱭᱩᱜ ᱛᱟᱵᱚᱱᱟ, ᱥᱟᱱᱟᱢ ᱠᱚᱜᱮ ᱵᱮᱸᱜᱮᱫ ᱜᱮ ᱦᱩᱭᱩᱜ ᱛᱟᱵᱚᱱᱟ ᱟᱨ ᱞᱟᱦᱟ ᱥᱮᱫ ᱪᱟᱞᱟᱣ ᱜᱮ ᱦᱩᱭᱩᱜ ᱛᱟᱵᱚᱱᱟ, ᱵᱟᱝᱠᱷᱟᱡ ᱫᱚ ᱛᱤᱥ ᱦᱚᱸ ᱵᱟᱵᱚᱱ ᱫᱟᱲᱮᱭᱟᱜᱼᱟ ᱟᱵᱚ ᱫᱚ᱾ ᱟᱪᱪᱷᱟ, ᱱᱚᱜᱼᱚᱭ ᱠᱚ ᱜᱟᱶᱛᱟ ᱨᱮ ᱛᱟᱦᱚᱞᱮ ᱟᱯᱮ ᱯᱮ ᱥᱮᱞᱮᱫᱚᱜ ᱠᱟᱱ ᱜᱮᱭᱟ ᱛᱚ? ᱦᱮᱸ, ᱪᱮᱫᱟᱜ ᱵᱟᱝ, ᱡᱚᱛᱚ ᱦᱚᱲ ᱜᱮ᱾ ᱟᱨ ᱜᱟᱶᱛᱟ ᱨᱮ ᱡᱟᱦᱟᱸ ᱠᱚᱠᱚ ᱢᱮᱱ ᱠᱮᱫᱟ ᱚᱞᱚᱜ ᱯᱟᱲᱦᱟᱜ ᱠᱚ ᱥᱮᱬᱟᱭ ᱦᱩᱭᱩᱜᱼᱟ, ᱱᱚᱰᱮᱱ ᱠᱚ ᱚᱞᱚᱜ ᱯᱟᱲᱦᱟᱜ ᱠᱚ ᱪᱮᱫ ᱞᱮᱠᱟ, ᱠᱩᱲᱤ ᱜᱤᱫᱽᱨᱟᱹ ᱠᱚ ᱥᱮ ᱠᱚᱲᱟ ᱜᱤᱫᱽᱨᱟᱹ ᱠᱚ ᱛᱤᱱᱟᱹᱜ ᱜᱟᱱ ᱢᱮᱱᱟᱜ ᱠᱚᱣᱟ ᱚᱞᱚᱜ ᱯᱟᱲᱦᱟᱜ ᱜᱤᱫᱽᱨᱟᱹ ᱠᱚ ᱥᱠᱩᱞ ᱠᱚᱞᱮᱡᱽ ᱨᱮ? ᱚᱞᱚᱜ ᱯᱟᱲᱦᱟᱜ ᱠᱚᱫᱚ ᱢᱮᱱᱟᱜ ᱠᱚᱜᱮᱭᱟ, ᱟᱨ ᱚᱠᱚᱭ ᱠᱩᱲᱤ ᱠᱚᱫᱚ ᱢᱮᱱᱟᱜ ᱠᱚᱣᱟ ᱡᱮ ᱮᱠᱷᱚᱱ ᱫᱚ ᱢᱳᱵᱟᱭᱤᱞ ᱠᱚ ᱧᱟᱢ ᱮᱫᱟ ᱥᱟᱱᱟᱢ ᱦᱚᱲ ᱜᱮ, ᱡᱮ ᱢᱳᱵᱟᱭᱤᱞ ᱧᱟᱢ ᱠᱟᱛᱮ ᱯᱟᱲᱦᱟᱜ ᱠᱚ ᱵᱟᱹᱜᱤᱭᱮᱫᱟ, ᱦᱟᱱᱟ ᱱᱤᱭᱟᱹ, ᱮᱵᱟᱨ ᱢᱳᱵᱟᱭᱤᱞ ᱨᱮ ᱫᱚᱢᱮ ᱠᱤᱪᱷᱩ ᱪᱟᱹᱞᱩ ᱟᱠᱟᱱᱟ᱾ ᱮᱵᱟᱨ ᱱᱤᱛᱚᱜ ᱟᱞᱮᱭᱟᱜ ᱯᱟᱲᱦᱟᱜ ᱢᱚᱡᱽ ᱜᱮ ᱪᱟᱹᱞᱩᱜ ᱠᱟᱱᱟ᱾ ᱤᱧ ᱟᱭᱳ, ᱤᱧ ᱵᱟᱵᱟ, ᱤᱧ ᱫᱟᱹᱭ, ᱤᱧ ᱫᱟᱫᱟ, ᱤᱧ ᱜᱮᱠᱚ ᱯᱟᱲᱦᱟᱣ ᱦᱚᱪᱚᱧ ᱠᱟᱱᱟ᱾ ᱪᱮᱫ ᱞᱟᱹᱜᱤᱫ? ᱤᱧ ᱞᱟᱦᱟ ᱥᱮᱫ ᱪᱟᱞᱟᱣ ᱠᱟᱛᱮ ᱤᱧᱟᱹᱜ ᱵᱷᱚᱵᱤᱥᱥᱚᱛ ᱤᱧ ᱧᱮᱞ ᱫᱟᱲᱮᱭᱟᱜᱼᱟ, ᱵᱷᱚᱵᱤᱥᱥᱚᱛ ᱨᱮ ᱪᱮᱫ ᱦᱩᱭᱩᱜ ᱠᱟᱱᱟ ᱚᱱᱟᱧ ᱧᱮᱞ ᱫᱟᱲᱮᱭᱟᱜᱼᱟ, ᱵᱟᱝᱠᱤ ᱤᱧ ᱢᱳᱵᱟᱭᱤᱞ ᱱᱤᱭᱮᱧ ᱫᱩᱲᱩᱵ ᱫᱟᱲᱮᱭᱟᱜᱼᱟ᱾ ᱚᱱᱟ ᱞᱟᱹᱜᱤᱫ ᱛᱤᱦᱤᱧ ᱫᱚ ᱤᱧᱤᱧ ᱵᱩᱡᱷᱟᱹᱣ ᱮᱫᱟ, ᱤᱧ ᱟᱭᱳ, ᱤᱧ ᱵᱟᱵᱟ ᱛᱤᱱᱟᱹᱜ ᱠᱚᱥᱴᱚ ᱠᱟᱛᱮ ᱤᱧ ᱠᱤᱱ ᱯᱟᱲᱦᱟᱣᱤᱧ ᱠᱟᱱᱟ, ᱴᱤᱭᱩᱥᱚᱱᱤ ᱯᱚᱭᱥᱟ ᱫᱚᱢᱮ ᱠᱚ ᱮᱢᱚᱜ ᱠᱟᱱᱟ, ᱚᱱᱟ ᱠᱟᱛᱮ ᱤᱧ ᱫᱚ ᱯᱷᱟᱸᱠᱤ ᱫᱚ ᱵᱟᱝ ᱢᱟᱨᱟᱣ ᱦᱩᱭᱩᱜ ᱛᱤᱧᱟᱹ᱾ ᱤᱧᱟᱹᱜ ᱱᱤᱡᱮᱨ ᱵᱷᱚᱵᱤᱥᱥᱚᱛ, ᱤᱧ ᱵᱟᱵᱟ, ᱤᱧ ᱜᱚᱜᱚ ᱧᱩᱛᱩᱢ ᱠᱟᱢᱟᱣ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱟᱨ ᱱᱚᱰᱮ ᱛᱟᱦᱚᱞᱮ ᱠᱷᱟᱱ ᱫᱚ ᱟᱭᱢᱟ ᱜᱮᱯᱮ ᱟᱵᱚ ᱟᱭᱳ ᱟᱲᱟᱝ ᱛᱮᱯᱮ ᱯᱟᱲᱦᱟᱜ ᱠᱟᱱᱟ ᱥᱮ ᱵᱟᱝ? ᱢᱟᱱᱮ ᱪᱤᱠᱤ ᱠᱚᱛᱮ ᱯᱮ ᱯᱟᱲᱦᱟᱜ ᱠᱟᱱᱟ ᱥᱮ ᱵᱟᱝ? ᱦᱮᱸ, ᱚᱞᱪᱤᱠᱤ ᱦᱚᱸ ᱯᱟᱲᱦᱟᱜ ᱠᱟᱱ ᱜᱮᱭᱟᱞᱮ᱾ ᱦᱮᱸ᱾ ᱟᱹᱰᱤ ᱟᱹᱰᱤ ᱥᱟᱨᱦᱟᱣ᱾ ᱡᱤᱛᱠᱟᱹᱨ! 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 ᱥᱩᱨᱡᱚ ᱥᱤᱝ ᱵᱮᱥᱨᱟ ᱜᱚᱢᱠᱮ ᱡᱤᱛᱠᱟᱹᱨ! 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 ᱡᱷᱟᱲᱠᱷᱚᱸᱰ ᱫᱤᱥᱚᱢ ᱡᱤᱛᱠᱟᱹᱨᱤᱭᱟᱹ ᱡᱤᱛᱠᱟᱹᱨ! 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 ᱥᱟᱱᱛᱟᱲ ᱡᱮᱜᱮᱛ ᱵᱤᱨᱫᱟᱹᱜᱟᱲ ᱡᱤᱛᱠᱟᱹᱨ! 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 ᱥᱩᱨᱡᱚ ᱥᱤᱝ ᱵᱮᱥᱨᱟ ᱜᱚᱢᱠᱮ ᱡᱤᱛᱠᱟᱹᱨ! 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 ᱡᱷᱟᱲᱠᱷᱚᱸᱰ ᱫᱤᱥᱚᱢ ᱡᱤᱛᱠᱟᱹᱨᱤᱭᱟᱹ ᱡᱤᱛᱠᱟᱹᱨ! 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 ᱥᱟᱱᱛᱟᱲ ᱡᱮᱜᱮᱛ ᱵᱤᱨᱫᱟᱹᱜᱟᱲ ᱚᱱᱚᱬᱦᱤᱭᱟᱹ ᱦᱩᱞᱜᱟᱹᱨᱤᱭᱟᱹ ᱢᱟᱱᱚᱛᱟᱱ ᱥᱩᱨᱡᱚ ᱥᱤᱝ ᱵᱮᱥᱨᱟ ᱯᱟᱨᱚᱢᱮᱱ 30 ᱚᱠᱴᱳᱵᱚᱨ 2021 ᱦᱤᱞᱳᱜ ᱡᱷᱟᱲᱠᱷᱚᱸᱰ ᱨᱚᱛᱱᱚ ᱮᱢ ᱠᱟᱛᱮ ᱥᱟᱨᱦᱟᱣ ᱠᱮᱫᱮᱭᱟ ᱠᱚ᱾ ᱚᱱᱟ ᱥᱟᱨᱦᱟᱣ ᱟᱠᱷᱲᱟ, ᱥᱟᱹᱠᱷᱤ ᱥᱚᱵᱷᱟ ᱟᱨ ᱥᱟᱹᱜᱩᱱ ᱞᱟᱹᱜᱤᱫ ᱟᱹᱰᱤᱜᱟᱱ ᱦᱚᱲᱟᱜ ᱥᱮᱞᱮᱫ ᱛᱟᱦᱮᱸ ᱠᱟᱱᱟ᱾ ᱥᱮᱴᱮᱨ ᱞᱮᱱ ᱥᱟᱱᱟᱢ ᱠᱚ ᱱᱚᱝᱠᱟᱱ ᱥᱟᱹᱜᱩᱱᱟᱱ ᱟᱠᱷᱲᱟ ᱨᱮ ᱥᱮᱞᱮᱫ ᱫᱟᱲᱮᱭᱟᱜ ᱠᱷᱟᱹᱛᱤᱨ ᱜᱚᱨᱚᱵᱽ ᱠᱚ ᱟᱴᱠᱟᱨ ᱠᱮᱫᱟ᱾ ᱪᱟᱞᱟᱣᱮᱱ 31 ᱚᱠᱴᱳᱵᱚᱨ 2021 ᱦᱤᱞᱳᱜ ᱢᱟᱞᱫᱟ ᱟᱨ ᱫᱚᱠᱠᱷᱤᱱ ᱫᱤᱱᱟᱡᱽᱯᱩᱨ ᱡᱮᱞᱟ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱨᱮᱱ ᱢᱤᱞᱟᱹᱣ ᱠᱟᱛᱮ ᱢᱤᱫ ᱡᱩᱢᱩᱜ ᱛᱮ ᱢᱟᱱᱚᱛᱟᱱ ᱥᱩᱨᱡᱚ ᱥᱤᱝ ᱵᱮᱥᱨᱟ ᱥᱟᱨᱦᱟᱣ ᱟᱠᱷᱲᱟ ᱠᱚ ᱥᱟᱯᱲᱟᱣ ᱞᱮᱫᱟ᱾ ᱟᱹᱞᱤᱧᱟᱜ ᱧᱩᱛᱩᱢ ᱨᱚᱵᱤᱱ ᱢᱟᱨᱰᱤ᱾ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱯᱟᱥᱴᱟ ᱥᱮᱱ ᱠᱷᱚᱱ ᱟᱹᱞᱤᱧ ᱪᱮᱭᱟᱨᱢᱮᱱ ᱞᱤᱧ ᱢᱮᱱᱮᱫᱼᱟ᱾ ᱟᱨ ᱛᱤᱦᱤᱧ ᱟᱵᱚᱨᱮᱱ ᱡᱷᱟᱲᱠᱷᱚᱸᱰ ᱫᱤᱥᱚᱢ ᱡᱤᱛᱠᱟᱹᱨᱤᱭᱟᱹ ᱥᱩᱨᱡᱚ ᱥᱤᱝ ᱵᱮᱥᱨᱟ ᱵᱚᱱ ᱥᱟᱨᱦᱟᱣᱮ ᱠᱟᱱᱟ ᱱᱚᱣᱟ ᱤᱭᱩᱱᱤᱭᱚᱱ ᱠᱷᱚᱱ᱾ ᱛᱤᱦᱤᱧ ᱩᱱᱤ ᱟᱡᱥᱩ ᱨᱮᱱ ᱯᱷᱟᱣᱩᱱᱰᱟᱨ ᱮ ᱛᱟᱦᱮᱸ ᱠᱟᱱᱟ᱾ ᱩᱱᱤ ᱛᱤᱦᱤᱧ ᱡᱷᱟᱲᱠᱷᱚᱸᱰ ᱨᱮᱱ ᱡᱚᱱᱚᱢ ᱫᱟᱛᱟᱭ ᱦᱩᱭᱮᱱ ᱛᱟᱵᱚᱱᱟ᱾ ᱛᱤᱦᱤᱧ ᱚᱱᱟᱜᱮ ᱪᱟᱞ ᱠᱟᱛᱮ ᱛᱤᱦᱤᱧ ᱵᱚᱱ ᱵᱟᱲᱟᱭ ᱦᱚᱪᱚᱭᱮ ᱠᱟᱱᱟ, ᱡᱟᱦᱟᱸ ᱫᱚ ᱡᱷᱟᱲᱠᱷᱚᱸᱰ ᱫᱤᱥᱚᱢ ᱨᱮᱱ ᱢᱟᱨᱟᱝ ᱜᱚᱢᱠᱮ ᱞᱮᱠᱟᱛᱮ ᱛᱤᱦᱤᱧ ᱵᱷᱟᱨᱚᱛ ᱨᱚᱛᱱᱚᱭ ᱧᱟᱢ ᱠᱮᱫᱟ ᱟᱡᱥᱩ ᱨᱮᱱ ᱱᱤᱛ, ᱡᱟᱦᱟᱸ ᱫᱚ ᱛᱤᱦᱤᱧ 31 ᱛᱟᱹᱨᱤᱠᱷ ᱠᱟᱱᱟ᱾ ᱦᱚᱞᱟ ᱫᱤᱱ ᱨᱮ 30 ᱛᱟᱹᱨᱤᱠᱷ ᱨᱮ ᱡᱷᱟᱲᱠᱷᱚᱸᱰ ᱯᱚᱱᱚᱛ ᱨᱮᱱ ᱡᱟᱦᱟᱸ ᱫᱚ ᱩᱱᱤ ᱢᱟᱨᱟᱝ ᱥᱤᱨᱯᱟᱹ ᱞᱮᱠᱟᱛᱮ ᱡᱷᱟᱲᱠᱷᱚᱸᱰ ᱨᱚᱛᱱᱚᱭ ᱧᱟᱢ ᱠᱮᱫᱟ ᱢᱟᱱᱚᱛᱟᱱ ᱥᱩᱨᱡᱚ ᱥᱤᱝ ᱵᱮᱥᱨᱟ, ᱟᱡᱥᱩ ᱨᱮᱱ ᱛᱤᱦᱤᱧ ᱯᱨᱚᱛᱤᱥᱴᱷᱟᱛᱟ᱾ ᱛᱤᱦᱤᱧ ᱱᱚᱰᱮ ᱵᱟᱝᱜᱟᱞ ᱤᱭᱩᱱᱤᱭᱚᱱ ᱥᱮᱱ ᱠᱷᱚᱱ ᱟᱵᱚ ᱥᱟᱱᱟᱢ ᱦᱚᱲᱛᱮ ᱤᱭᱩᱱᱤᱭᱚᱱ ᱠᱚᱢᱤᱴᱤ ᱥᱮ ᱡᱚᱛᱚ ᱯᱟᱹᱴᱷᱩᱣᱟᱹ ᱠᱩᱲᱤ ᱠᱚᱲᱟ ᱛᱮᱵᱚᱱ ᱥᱟᱨᱦᱟᱣᱮ ᱠᱟᱱᱟ᱾ ᱟᱨ ᱚᱱᱟ ᱪᱟᱞ ᱛᱷᱩᱢ ᱫᱟᱲᱮ ᱟᱨᱦᱚᱸ ᱡᱟᱛᱮ ᱩᱱᱤ ᱢᱚᱡᱽ ᱛᱮ ᱥᱟᱨ ᱥᱟᱹᱜᱩᱱ ᱠᱟᱹᱢᱤ ᱦᱚᱨᱟᱭ ᱰᱟᱦᱟᱨᱮ ᱩᱫᱩᱜ ᱞᱟᱹᱜᱤᱫ ᱟᱵᱚ ᱱᱚᱰᱮ ᱵᱟᱝᱜᱟᱞ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱯᱟᱥᱴᱟ ᱥᱮᱱ ᱠᱷᱚᱱ ᱥᱟᱭ ᱥᱟᱭ ᱥᱟᱨᱦᱟᱣ ᱵᱚᱱ ᱪᱟᱞᱟᱭ ᱠᱟᱱᱟ᱾ ᱛᱤᱦᱤᱧ ᱢᱟ, ᱛᱤᱦᱤᱧ ᱱᱩᱭᱟᱜ ᱞᱟᱲᱟᱱᱟ ᱠᱟᱹᱢᱤ ᱛᱮ ᱡᱟᱦᱟᱸ ᱫᱚ ᱛᱤᱦᱤᱧ ᱟᱡᱥᱩᱭ ᱵᱮᱱᱟᱣ ᱞᱮᱫᱟ, ᱟᱭᱟᱜ ᱞᱟᱲᱟᱱᱟ ᱟᱨ ᱟᱭᱟᱜ ᱟᱹᱭᱩᱨ ᱛᱮ ᱛᱤᱦᱤᱧ ᱵᱷᱟᱨᱚᱛ ᱫᱤᱥᱚᱢᱮ ᱡᱟᱱᱟᱢ ᱫᱟᱛᱟ ᱞᱮᱠᱟᱛᱮ ᱛᱤᱦᱤᱧ ᱩᱱᱤ ᱡᱷᱟᱲᱠᱷᱚᱸᱰ ᱡᱤᱛᱠᱟᱹᱨᱤᱭᱟᱹ ᱞᱮᱠᱟᱛᱮ ᱛᱤᱦᱤᱧ ᱥᱟᱨᱦᱟᱣ ᱵᱚᱱ ᱪᱟᱞᱟᱭ ᱠᱟᱱᱟ᱾ ᱛᱤᱦᱤᱧ ᱢᱟ ᱥᱟᱱᱟᱢ ᱠᱚ ᱱᱚᱣᱟ ᱪᱟᱞ ᱟᱨ ᱛᱷᱩᱢ ᱫᱟᱲᱮ ᱩᱱᱤ ᱟᱨᱦᱚᱸ ᱢᱚᱡᱽ ᱰᱟᱦᱟᱨ ᱛᱮ ᱤᱫᱤ ᱵᱚᱱ ᱢᱟ᱾ ᱟᱨ ᱚᱱᱟᱜᱮ ᱳᱭᱮᱥᱴ ᱵᱮᱝᱜᱚᱞ ᱨᱮ ᱡᱟᱦᱟᱸ ᱤᱭᱩᱱᱤᱭᱚᱱ ᱵᱚᱱ ᱵᱮᱱᱟᱣ ᱠᱟᱜ, ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱯᱟᱥᱴᱟ ᱠᱷᱚᱱ ᱟᱵᱚ ᱱᱚᱣᱟ ᱜᱮᱵᱚᱱ ᱠᱷᱚᱡᱚᱜ ᱠᱟᱱᱟ, ᱩᱱᱤ ᱴᱷᱤᱠ ᱰᱟᱦᱟᱨ ᱛᱮᱭ ᱤᱫᱤ ᱥᱮᱴᱮᱨ ᱠᱟᱵᱚᱱ ᱟᱨ ᱚᱱᱟ ᱛᱷᱩᱢ ᱫᱟᱲᱮ ᱟᱵᱚ ᱱᱚᱰᱮ ᱵᱚᱱ ᱪᱟᱞᱮᱜᱼᱟ᱾ ᱟᱫᱚ ᱛᱤᱦᱤᱧ ᱢᱟ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ ᱟᱨ ᱥᱟᱱᱟᱢ ᱪᱟᱞ ᱵᱚᱱ ᱪᱟᱞᱮᱫ, ᱩᱱᱤ ᱥᱚᱸᱜᱮ ᱛᱮ ᱛᱤᱦᱤᱧ ᱟᱵᱚ ᱦᱚᱸ ᱱᱚᱰᱮᱱᱟᱜ ᱚᱱᱠᱟᱱ ᱪᱟᱞ ᱠᱟᱹᱢᱤ ᱩᱱᱤ ᱦᱚᱸᱭ ᱛᱷᱩᱢ ᱫᱟᱲᱮ ᱮᱢᱟᱵᱚᱱ ᱢᱟ᱾ ᱟᱨ ᱵᱟᱝᱜᱟᱞ ᱥᱴᱩᱰᱮᱱᱴ ᱤᱭᱩᱱᱤᱭᱚᱱ ᱥᱮᱫ ᱞᱮᱠᱟᱛᱮ ᱟᱵᱚ ᱱᱤᱭᱟᱹ ᱜᱮ ᱥᱟᱨᱦᱟᱣ ᱩᱱᱤ ᱵᱚᱱ ᱮᱢᱟᱭ ᱠᱟᱱᱟ, ᱟᱨ ᱩᱱᱤ ᱦᱚᱸ ᱡᱟᱛᱮ ᱟᱵᱚ ᱥᱟᱨᱦᱟᱣ ᱮ ᱮᱢᱟᱵᱚᱱ ᱠᱟᱱ᱾ ᱟᱨ ᱚᱱᱟ ᱥᱟᱶ ᱥᱟᱶᱛᱮ ᱛᱤᱦᱤᱧ ᱟᱵᱚ ᱯᱟᱹᱴᱷᱩᱣᱟᱹ ᱠᱩᱲᱤ ᱠᱚᱲᱟ ᱠᱚ ᱡᱩᱢᱤᱫ ᱟᱨ ᱡᱤᱛᱠᱟᱹᱨ ᱫᱚ ᱤᱭᱩᱱᱤᱭᱚᱱ ᱠᱟᱱ ᱜᱮᱭᱟ᱾ ᱛᱤᱦᱤᱧ ᱟᱵᱚ ᱢᱟ ᱥᱟᱸᱫᱮᱥ ᱵᱚᱱ ᱮᱢᱟ ᱠᱚ ᱠᱟᱱᱟ ᱫᱤᱥᱚᱢ ᱨᱮ, ᱟᱵᱚ ᱡᱩᱢᱤᱫᱚᱜ ᱟᱨ ᱡᱤᱛᱠᱟᱹᱨᱚᱜ ᱞᱟᱹᱜᱤᱫ ᱯᱟᱹᱴᱷᱩᱣᱟᱹ ᱠᱚᱲᱟ ᱠᱚᱣᱟᱜ ᱟᱹᱰᱤ ᱞᱟᱹᱠᱛᱤ ᱠᱟᱱᱟ᱾ ᱟᱫᱚ ᱛᱤᱦᱤᱧ ᱱᱚᱣᱟ ᱞᱟᱹᱠᱛᱤ ᱫᱤᱱ ᱫᱚ ᱛᱤᱦᱤᱧ ᱢᱤᱫ ᱫᱤᱱ ᱩᱱᱤ ᱦᱚᱸ ᱟᱹᱭᱩᱨᱤᱭᱟᱹ ᱞᱮᱠᱟᱛᱮ ᱦᱟᱡᱟᱨ ᱦᱟᱡᱟᱨ ᱥᱴᱩᱰᱮᱱᱴ ᱮ ᱵᱮᱱᱟᱣ ᱞᱮᱫ ᱠᱚᱣᱟ᱾ ᱟᱨ ᱡᱷᱟᱲᱠᱷᱚᱸᱰ ᱨᱮᱱ ᱡᱟᱱᱟᱢ ᱫᱟᱛᱟ ᱞᱮᱠᱟᱛᱮ ᱦᱚᱞᱟ 30 ᱛᱟᱹᱨᱤᱠᱷ ᱠᱚ ᱥᱟᱨᱦᱟᱣ ᱠᱮᱫᱮᱭᱟ ᱱᱤᱭᱩ ᱫᱤᱞᱞᱤ ᱨᱮ᱾ ᱢᱟᱱᱚᱛᱟᱱ ᱥᱩᱨᱡᱚ ᱥᱤᱝ ᱵᱮᱥᱨᱟ ᱤᱫᱤ ᱠᱟᱛᱮ ᱛᱤᱱᱟᱹᱜ ᱮᱢ ᱞᱟᱹᱭᱟ ᱚᱱᱟ ᱫᱚ ᱠᱚᱢ ᱜᱮᱭᱟ᱾ ᱱᱤᱛ ᱦᱟᱹᱵᱤᱡ ᱛᱮ ᱟᱹᱰᱤ ᱜᱟᱱ ᱥᱚᱢᱟᱡᱽ ᱞᱟᱹᱜᱤᱫ ᱮᱱᱮᱢ ᱢᱮᱱᱟᱜ ᱛᱟᱭᱟ᱾ ᱩᱱᱤᱭᱟᱜ ᱩᱫᱩᱜ ᱰᱟᱦᱟᱨ ᱟᱹᱰᱤ ᱦᱚᱲ ᱠᱚ ᱛᱟᱲᱟᱢᱮᱫ ᱠᱟᱱᱟ᱾ ᱩᱱᱤᱭᱟᱜ ᱠᱩᱠᱢᱩ ᱱᱤᱛ ᱦᱚᱸ ᱟᱹᱰᱤ ᱜᱟᱱ ᱢᱮᱱᱟᱜᱼᱟ᱾ ᱢᱟᱱᱚᱛᱟᱱ ᱜᱚᱢᱠᱮ ᱥᱮᱴᱮᱨ ᱵᱟᱭ ᱛᱟᱦᱮᱸ ᱠᱟᱱ ᱨᱮᱦᱚᱸ ᱩᱱᱤᱭᱟᱜ ᱪᱤᱛᱟᱹᱨ ᱥᱟᱢᱟᱝ ᱨᱮ ᱞᱚᱴᱟ ᱫᱟᱜ ᱟᱨ ᱵᱟᱦᱟ ᱢᱟᱞᱟ ᱠᱚ ᱟᱨᱟᱣ ᱟᱫᱮᱭᱟ᱾ ᱡᱤᱛᱠᱟᱹᱨ ᱨᱮᱱᱟᱜ ᱠᱚ ᱦᱚᱦᱚ ᱠᱮᱫᱼᱟ ᱠᱚ᱾ ᱥᱟᱹᱜᱩᱱ ᱟᱠᱷᱲᱟ ᱥᱚᱵᱷᱟᱭ ᱞᱟᱹᱜᱤᱫ ᱥᱮᱴᱮᱨ ᱠᱚ ᱛᱟᱦᱮᱸ ᱠᱟᱱᱟ ᱨᱚᱵᱤᱱ ᱢᱟᱱᱰᱤ, ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ, ᱥᱟᱫᱚᱱ ᱦᱟᱸᱥᱫᱟ ᱟᱪᱮᱫ, ᱞᱩᱛᱤᱯ ᱠᱤᱥᱠᱩ ᱡᱚᱜᱽ ᱟᱪᱮᱫ, ᱨᱟᱢᱮᱱ ᱢᱟᱱᱰᱤ ᱥᱩᱛᱨᱮᱛ, ᱡᱚᱥᱮᱯ ᱢᱟᱱᱰᱤ ᱡᱚᱜᱽ ᱥᱩᱛᱨᱮᱛ, ᱥᱚᱧᱡᱩ ᱦᱮᱢᱵᱽᱨᱚᱢ, ᱟᱞᱟᱛᱤ ᱦᱟᱸᱥᱫᱟ, ᱫᱤᱯᱟᱞᱤ ᱴᱩᱰᱩ ᱟᱨᱦᱚᱸ ᱟᱭᱢᱟ ᱥᱩᱵᱟᱹᱫᱤᱭᱟᱹ ᱠᱚ᱾ ᱢᱟ ᱥᱟᱱᱟᱢ ᱠᱚᱜᱮ ᱡᱚᱦᱟᱨ ᱜᱮ᱾ ᱟᱹᱞᱤᱧᱟᱜ ᱧᱩᱛᱩᱢ ᱫᱚ ᱥᱚᱫᱚᱱ ᱦᱟᱸᱥᱫᱟ, ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱨᱮᱱ ᱯᱨᱮᱥᱤᱰᱮᱱᱴ ᱞᱮᱠᱟᱛᱮ ᱢᱮᱱᱟᱜ ᱞᱤᱧᱟᱹ ᱱᱤᱭᱟᱹ ᱫᱷᱟᱹᱨᱤᱡ ᱫᱚ᱾ ᱟᱫᱚ ᱛᱤᱦᱤᱧ ᱡᱟᱦᱟᱸ ᱛᱤᱱᱟᱹᱜ ᱱᱚᱜᱼᱚᱭ ᱱᱚᱰᱮ ᱥᱚᱦᱚᱨ ᱥᱮᱴᱮᱨ ᱟᱠᱟᱱ ᱥᱩᱨ ᱥᱟᱺᱜᱤᱧ ᱠᱷᱚᱱ ᱚᱞ ᱯᱟᱲᱦᱟᱣ ᱯᱟᱹᱴᱷᱩᱣᱟᱹ ᱯᱟᱹᱴᱷᱩᱣᱤ ᱠᱚ, ᱫᱩᱞᱟᱹᱲ ᱡᱚᱦᱟᱨ ᱥᱟᱱᱟᱢ ᱠᱚᱜᱮ, ᱟᱨ ᱢᱟᱱᱚᱛ ᱡᱚᱦᱟᱨ ᱟᱨ ᱜᱩᱱ ᱡᱚᱦᱟᱨ ᱜᱚᱢᱠᱮ ᱠᱚᱫᱚ, ᱢᱟᱹᱱ ᱡᱚᱦᱟᱨ᱾ ᱛᱤᱦᱤᱧ ᱡᱟᱦᱟᱸ ᱫᱚ ᱱᱚᱜᱼᱚᱭ ᱨᱟᱹᱭᱞᱟᱹᱯᱟᱲᱟ ᱟᱛᱳ ᱨᱮ, ᱩᱞᱢᱟᱞᱫᱟ ᱵᱞᱚᱠ ᱨᱮ ᱛᱤᱦᱤᱧ ᱱᱚᱰᱮ ᱡᱟᱣᱨᱟ ᱦᱩᱭ ᱟᱠᱟᱱ ᱥᱟᱱᱟᱢ ᱠᱚ ᱱᱤᱭᱟᱹ ᱠᱷᱟᱹᱛᱤᱨ ᱛᱮᱜᱮ ᱦᱚᱞᱟ ᱪᱟᱞᱟᱣᱮᱱ ᱫᱤᱱ ᱨᱮ, ᱡᱟᱦᱟᱸ ᱫᱚ ᱡᱷᱟᱲᱠᱷᱚᱸᱰ ᱨᱤᱱᱤᱡ ᱥᱩᱨᱡᱚ ᱥᱤᱝ ᱵᱮᱥᱨᱟ, ᱨᱟᱭᱴᱟᱨ ᱮᱱᱰ ᱯᱷᱟᱭᱴᱟᱨ, ᱡᱟᱦᱟᱸ ᱫᱚ ᱩᱱᱤ ᱡᱷᱟᱲᱠᱷᱚᱸᱰ ᱨᱚᱛᱱᱚᱭ ᱧᱟᱢ ᱠᱮᱫᱟᱭ ᱥᱮ ᱦᱟᱢᱮᱴ ᱠᱮᱫ ᱞᱟᱹᱜᱤᱫ ᱛᱮ ᱟᱹᱰᱤ ᱢᱚᱱᱮ ᱚᱱᱛᱚᱨ ᱠᱷᱚᱱ ᱥᱟᱱᱟᱢ ᱯᱟᱹᱴᱷᱩᱣᱟᱹ ᱯᱟᱹᱴᱷᱩᱣᱟᱹ ᱠᱚᱛᱮ ᱵᱟᱝᱜᱟᱞ ᱥᱮᱫ ᱠᱷᱚᱱ ᱟᱹᱰᱤ ᱥᱟᱸᱭ ᱥᱟᱸᱭ ᱥᱟᱨᱦᱟᱣ ᱥᱮ ᱡᱚᱦᱟᱨ ᱞᱮ ᱪᱟᱞᱟᱭ ᱠᱟᱱᱟ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱯᱟᱦᱴᱟ ᱥᱮᱫ ᱠᱷᱚᱱ ᱟᱹᱰᱤ ᱥᱟᱸᱭ ᱥᱟᱸᱭ ᱥᱟᱨᱦᱟᱣ ᱟᱨ ᱡᱚᱦᱟᱨ᱾ ᱡᱟᱦᱟᱸᱛᱮ ᱱᱚᱝᱠᱟ ᱜᱮ ᱡᱟᱦᱟᱸ ᱛᱤᱱᱟᱹᱜ ᱠᱟᱹᱢᱤ ᱦᱚᱨᱟ ᱠᱟᱹᱢᱤᱭᱟᱠᱟᱱ ᱟᱨ ᱥᱮ ᱱᱚᱰᱮ ᱦᱚᱸ ᱟᱭᱢᱟ ᱨᱚᱠᱚᱢ ᱠᱟᱹᱢᱤ ᱥᱟᱵ ᱥᱟᱯᱲᱟᱣ ᱟᱨ ᱪᱟᱞᱟᱜ ᱠᱟᱱᱟ᱾ ᱥᱴᱩᱰᱮᱱᱴ ᱤᱭᱩᱱᱤᱭᱚᱱ ᱠᱷᱚᱱ ᱡᱟᱦᱟᱸ ᱫᱚ ᱡᱮᱜᱮᱛ ᱵᱤᱨᱫᱟᱹᱜᱟᱲ ᱪᱮᱛᱟᱱ ᱛᱮ ᱤᱫᱤ ᱠᱟᱛᱮᱫ ᱱᱚᱝᱠᱟ ᱜᱮ ᱡᱟᱛᱮ ᱟᱞᱮ ᱞᱮ ᱟᱥᱚᱜᱚᱜ ᱠᱟᱱᱟ, ᱡᱟᱦᱟᱸᱛᱮ ᱚᱱᱟ ᱡᱮᱜᱮᱛ ᱵᱤᱨᱫᱟᱹᱜᱟᱲ ᱨᱮ ᱯᱟᱹᱴᱷᱩᱣᱟᱹ ᱯᱟᱹᱴᱷᱩᱣᱤ ᱠᱚᱠᱚ ᱚᱞᱚᱜ ᱠᱟᱱ ᱛᱟᱞᱮᱭᱟ, ᱠᱟᱹᱴᱤᱡ ᱠᱟᱹᱴᱤᱡ ᱜᱤᱫᱽᱨᱟᱹ ᱠᱚ, ᱡᱟᱦᱟᱸᱛᱮ ᱩᱱᱤ ᱥᱟᱞᱟᱜ ᱡᱚᱯᱲᱟᱣ ᱦᱚᱸ ᱢᱮᱱᱟᱜ ᱟᱠᱟᱫ ᱞᱮᱭᱟ, ᱡᱟᱦᱟᱸᱛᱮ ᱩᱱᱤ ᱥᱟᱞᱟᱜ ᱡᱚᱯᱲᱟᱣ ᱠᱟᱛᱮᱫ ᱡᱟᱦᱟᱸ ᱫᱚ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨ ᱡᱟᱦᱟᱸ ᱫᱚ ᱜᱤᱛᱟᱧᱡᱚᱞᱤ ᱚᱱᱩᱵᱟᱫ ᱠᱮᱫ ᱛᱮ ᱩᱯᱟᱫᱷᱤᱭ ᱧᱟᱢ ᱠᱮᱜᱼᱟᱭ, ᱢᱮᱱᱠᱷᱟᱱ ᱩᱱᱤ ᱠᱚ ᱯᱟᱸᱡᱟ ᱠᱮᱫᱮ ᱛᱮ ᱥᱟᱱᱟᱢ ᱦᱤᱱᱫᱩ ᱡᱟᱹᱛᱤ ᱠᱚ ᱥᱟᱱᱟᱢ ᱱᱟᱯᱟᱭ ᱱᱟᱯᱟᱭ ᱡᱟᱭᱜᱟ ᱠᱚ ᱥᱮᱱ ᱥᱮᱴᱮᱨᱮᱱᱟ᱾ ᱟᱞᱮ ᱦᱚᱸᱞᱮ ᱟᱥᱚᱜᱚᱜ ᱠᱟᱱᱟ, ᱡᱟᱦᱟᱸ ᱫᱚ ᱚᱱᱚᱞᱤᱭᱟᱹ ᱦᱚᱸ ᱠᱟᱱᱟᱭ, ᱚᱱᱚᱲᱦᱤᱭᱟᱹ ᱦᱚᱸ ᱠᱟᱱᱟᱭ, ᱨᱟᱭᱴᱟᱨ ᱦᱚᱸ ᱠᱟᱱᱟᱭ, ᱯᱷᱟᱭᱴᱟᱨ ᱦᱚᱸ ᱠᱟᱱᱟᱭ, ᱟᱨ ᱵᱤᱥᱥᱚᱠᱚᱵᱤ ᱦᱚᱸᱭ ᱚᱱᱩᱵᱟᱫ ᱠᱮᱫᱮᱭᱟ ᱟᱨ ᱢᱚᱫᱷᱩᱥᱟᱞᱟ ᱦᱚᱸᱭ ᱚᱱᱩᱵᱟᱫ ᱠᱮᱫᱟᱭ᱾ ᱢᱮᱱᱠᱷᱟᱱ ᱡᱟᱦᱟᱸ ᱫᱚ ᱟᱹᱫᱤᱵᱟᱹᱥᱤ ᱨᱮᱱ, ᱥᱟᱱᱛᱟᱲ ᱨᱮᱱ ᱵᱤᱥᱥᱚᱠᱚᱵᱤ ᱢᱮᱱᱛᱮ ᱛᱤᱦᱤᱧ ᱡᱟᱦᱟᱸ ᱫᱚ ᱩᱪᱷᱟᱹᱱ ᱠᱟᱱᱟᱭ, ᱢᱮᱱᱠᱷᱟᱱ ᱚᱱᱟᱛᱮ ᱛᱤᱦᱤᱧ ᱟᱞᱮ ᱦᱚᱸᱞᱮ ᱯᱟᱸᱡᱟᱭᱮᱫᱮ ᱠᱟᱱᱟ ᱟᱨ ᱞᱮ ᱯᱟᱸᱡᱟ ᱨᱮᱜᱮ ᱞᱮ ᱛᱟᱦᱮᱱᱟ᱾ ᱯᱚᱥᱪᱤᱢ ᱵᱚᱝᱜᱚ ᱯᱚᱱᱚᱛ ᱨᱮᱱᱟᱜ ᱯᱩᱨᱵᱚ ᱵᱚᱨᱫᱷᱚᱢᱟᱱ ᱡᱮᱞᱟ ᱢᱮᱫᱜᱟᱪᱷᱤᱭᱟ ᱨᱮ ᱪᱟᱞᱟᱣ ᱦᱩᱭᱮᱱᱟ ᱥᱟᱹᱨᱤ ᱫᱷᱚᱨᱚᱢ ᱵᱤᱱᱛᱤ ᱵᱟᱠᱷᱮᱲ᱾ 23 ᱟᱨ 24 ᱚᱠᱴᱳᱵᱚᱨ 2021 ᱯᱚᱱᱚᱛ ᱥᱮᱢᱞᱮᱫ ᱥᱮᱫ ᱦᱮᱞᱢᱮᱞ ᱦᱩᱭ ᱥᱟᱹᱛ ᱥᱟᱯᱲᱟᱣ ᱛᱟᱭᱚᱢ ᱜᱮ 5 ᱢᱟᱦᱟ ᱯᱚᱨ 30 ᱟᱨ 31 ᱚᱠᱴᱳᱵᱚᱨ 2021 ᱥᱟᱹᱨᱤ ᱫᱷᱚᱨᱚᱢ ᱵᱤᱱᱛᱤ ᱵᱟᱠᱷᱮᱲ ᱟᱠᱷᱲᱟᱭ ᱥᱟᱹᱛ ᱥᱟᱯᱲᱟᱣ ᱞᱮᱫᱟ ᱫᱤᱥᱚᱢ ᱟᱹᱫᱤᱵᱟᱹᱥᱤ ᱜᱟᱶᱛᱟ ᱫᱚ᱾ ᱢᱮᱫᱜᱟᱪᱷᱤ ᱟᱛᱳ ᱨᱮ ᱱᱚᱣᱟ ᱥᱟᱹᱨᱤ ᱫᱷᱚᱨᱚᱢ ᱵᱤᱱᱛᱤ ᱵᱟᱠᱷᱮᱲ ᱟᱠᱷᱲᱟ ᱫᱚ ᱠᱟᱞᱱᱟ ᱡᱳᱱ ᱠᱩᱢᱩᱴ ᱯᱟᱦᱴᱟ ᱠᱷᱚᱱ ᱥᱟᱹᱛ ᱥᱟᱯᱲᱟᱣ ᱞᱮᱱᱟ᱾ ᱮᱴᱟᱜ ᱫᱷᱚᱨᱚᱢ ᱥᱮᱱ ᱥᱮ ᱮᱴᱟᱜ ᱫᱷᱚᱨᱚᱢ ᱨᱮᱱ ᱵᱚᱸᱜᱟ ᱵᱩᱨᱩ ᱪᱮᱛᱟᱱ ᱯᱟᱹᱛᱭᱟᱹᱣ ᱛᱮᱭᱟᱨ ᱠᱟᱱ ᱞᱮᱠᱟ ᱟᱹᱭᱠᱟᱹᱣᱮᱫ ᱞᱮᱠᱟ ᱢᱚᱱᱮ ᱠᱷᱚᱱ ᱜᱮ ᱫᱤᱥᱚᱢ ᱟᱹᱫᱤᱵᱟᱹᱥᱤ ᱜᱟᱶᱛᱟ ᱫᱚ ᱱᱚᱝᱠᱟᱱ ᱫᱷᱚᱨᱚᱢ ᱵᱤᱱᱛᱤ ᱵᱟᱠᱷᱮᱲ ᱠᱚᱨᱟᱣ ᱨᱮᱱᱟᱜ ᱮ ᱨᱤᱠᱟᱹ ᱞᱮᱫᱟ᱾ ᱚᱱᱟ ᱫᱷᱚᱨᱚᱢ ᱵᱤᱱᱛᱤ ᱵᱟᱠᱷᱮᱲ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱥᱟᱹᱨᱤ ᱫᱷᱚᱨᱚᱢ ᱜᱩᱨᱩ ᱵᱟᱵᱟ ᱢᱟᱹᱱ ᱥᱚᱢᱟᱭ ᱠᱤᱥᱠᱩ᱾ ᱪᱷᱟᱹᱴᱭᱟᱹᱨ ᱚᱠᱚᱭ ᱴᱷᱮᱱ ᱠᱚ ᱥᱩᱯᱨᱩᱫ ᱟᱠᱟᱱᱟ, ᱟᱹᱰᱤ ᱡᱟᱭᱜᱟ ᱵᱟᱝ ᱠᱚ ᱵᱟᱰᱟᱭᱟ᱾ ᱵᱟᱰᱟᱭ ᱨᱮᱦᱚᱸ ᱵᱚ ᱞᱟᱹᱭᱟ ᱩᱱᱤ ᱫᱚ ᱫᱷᱚᱨᱚᱢ ᱛᱮᱫ, ᱟᱵᱚ ᱫᱷᱚᱨᱚᱢ ᱡᱟᱦᱟᱸ, ᱢᱟᱱᱮ ᱡᱟᱦᱟᱸᱴᱟᱜ ᱫᱚ ᱫᱟᱜ ᱛᱮᱵᱚ ᱵᱚᱸᱜᱟᱭ ᱠᱟᱱᱟ, ᱡᱟᱦᱟᱸ ᱫᱷᱚᱨᱚᱢ ᱴᱷᱮᱱ ᱵᱚ ᱞᱟᱹᱭᱫᱟ, ᱫᱷᱚᱨᱚᱢ ᱴᱷᱮᱱ ᱠᱚ ᱥᱩᱯᱨᱩᱫᱮᱭᱟ, ᱩᱱᱤ ᱜᱤᱫᱽᱨᱟᱹ ᱥᱮ ᱚᱱᱟ ᱟᱛᱳ ᱨᱮᱱ ᱚᱠᱚᱭ ᱩᱴᱤ ᱩᱴᱤ ᱵᱟᱝ ᱠᱚ ᱞᱟᱹᱭᱟ, ᱱᱩᱭ ᱫᱚ ᱫᱷᱚᱨᱚᱢ ᱴᱷᱮᱱ ᱠᱚ ᱥᱩᱯᱨᱩᱫ ᱮ ᱠᱟᱱᱟ᱾ ᱵᱮᱲᱟ ᱟᱹᱪᱩᱨᱚᱜ ᱡᱟᱦᱟᱸ ᱵᱚᱸᱜᱟ ᱨᱮᱜᱮ ᱛᱟᱦᱮᱱᱟᱭ, ᱛᱮᱦᱮᱧ ᱯᱩᱵ ᱱᱟᱠᱷᱟ ᱨᱮ ᱡᱩᱫᱤ ᱵᱮᱲᱟᱭ ᱛᱟᱦᱮᱱᱟ, ᱟᱢ ᱫᱚ ᱯᱚᱥᱪᱤᱢ ᱟᱹᱭᱩᱵ ᱵᱮᱲᱟ ᱫᱚ ᱚᱠᱚᱭ ᱵᱮᱲᱟ ᱫᱚᱢ ᱠᱚᱭᱚᱜᱮ? ᱟᱵᱚ ᱧᱤᱫᱟᱹ ᱵᱮᱲᱟ ᱫᱚ ᱚᱠᱚᱭ ᱵᱚᱸᱜᱟ ᱴᱷᱮᱱᱮᱢ ᱥᱚᱯᱨᱚᱫ ᱮ ᱠᱟᱱᱟ, ᱚᱠᱚᱭ ᱥᱟᱹᱠᱷᱤ ᱠᱟᱱᱟ? ᱢᱟ ᱞᱟᱹᱭ ᱛᱟᱵᱚᱱ ᱯᱮ᱾ ᱱᱚᱰᱮ ᱡᱟᱦᱟᱸ ᱜᱮ ᱵᱟᱵᱟ ᱠᱚ, ᱡᱟᱦᱟᱸ ᱠᱚ ᱡᱮᱴᱷᱤ ᱠᱚ, ᱜᱚᱜᱚ ᱠᱚ ᱦᱮᱱᱟᱜ ᱠᱚᱣᱟ, ᱟᱵᱚ ᱫᱚ ᱚᱠᱚᱭ ᱴᱷᱮᱱ ᱫᱤᱱ ᱜᱚᱜᱚ ᱛᱟᱠᱚ ᱥᱮᱛᱟᱜ ᱵᱮᱲᱟ ᱫᱷᱟᱹᱨᱛᱤ ᱯᱩᱨᱤ ᱡᱚᱠᱷᱚᱱ ᱜᱮ ᱢᱟᱨᱥᱟᱞ ᱮᱱᱟ, ᱢᱟᱨᱥᱟᱞ ᱥᱟᱶ ᱥᱟᱶᱛᱮ ᱜᱚᱜᱚ ᱛᱟᱠᱚᱣᱟᱜ ᱢᱤᱫᱴᱮᱱ ᱜᱮ ᱠᱟᱹᱢᱤ ᱠᱟᱱᱟ, ᱩᱱᱠᱩ ᱫᱚ ᱞᱚᱴᱟ ᱫᱟᱜ ᱮ ᱥᱟᱵ ᱠᱮᱫᱟ, ᱜᱩᱨᱤᱡ ᱠᱟᱹᱴᱷᱤ ᱥᱟᱵ ᱠᱮᱫᱟ, ᱢᱟᱰᱳᱞᱤ ᱮᱦᱚᱵ ᱠᱮᱫᱟᱭ᱾ ᱦᱮᱸᱫᱟ ᱜᱚᱜᱚ ᱠᱚ ᱟᱹᱰᱤ ᱵᱚᱭᱮᱥ ᱠᱟᱱ ᱜᱮᱭᱟ ᱯᱮ, ᱟᱯᱮ ᱚᱠᱚᱭ ᱵᱚᱸᱜᱟ ᱵᱩᱨᱩ ᱯᱮ ᱢᱟᱰᱳᱞᱤᱭᱟᱭ ᱠᱟᱱᱟ, ᱪᱮᱫ ᱵᱮᱲᱟᱭ ᱯᱮ ᱞᱟᱹᱭᱮᱫ ᱛᱟᱵᱚᱱᱟ? ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱨᱮᱱ ᱵᱤᱴᱴᱩ ᱢᱩᱨᱢᱩ, ᱫᱤᱥᱚᱢ ᱟᱹᱫᱤᱵᱟᱹᱥᱤ ᱜᱟᱶᱛᱟ ᱯᱚᱱᱚᱛ ᱯᱟᱨᱥᱮᱛ ᱢᱟᱹᱱ ᱞᱚᱵᱟᱱ ᱦᱟᱸᱥᱫᱟ, ᱯᱷᱩᱞᱳ ᱡᱷᱟᱱᱚ ᱥᱟᱶᱛᱟ ᱥᱩᱥᱟᱹᱨ ᱜᱟᱶᱛᱟ ᱨᱮᱱ ᱥᱩᱛᱨᱮᱛ ᱢᱟᱱᱚᱛᱟᱱᱤ ᱵᱟᱥᱚᱱᱛᱤ ᱢᱟᱱᱰᱤ, ᱫᱤᱥᱚᱢ ᱟᱹᱫᱤᱵᱟᱹᱥᱤ ᱜᱟᱶᱛᱟ ᱠᱟᱞᱱᱟ ᱡᱳᱱ ᱠᱩᱢᱩᱴ ᱨᱮᱱ ᱥᱩᱛᱨᱮᱛ ᱢᱟᱹᱱ ᱫᱤᱞᱤᱯ ᱦᱟᱸᱥᱫᱟ, ᱯᱚᱱᱚᱛ ᱜᱚᱲᱚ ᱥᱚᱯᱚᱦᱚᱫ ᱯᱟᱨᱥᱮᱛ ᱢᱟᱹᱱ ᱵᱤᱯᱤᱱ ᱢᱟᱱᱰᱤ ᱥᱟᱶᱛᱮ ᱢᱟᱹᱡᱷᱤ ᱵᱟᱵᱟ ᱠᱚ ᱫᱷᱚᱨᱚᱢ ᱵᱤᱱᱛᱤ ᱵᱟᱠᱷᱮᱲ ᱫᱚᱦᱚᱭᱮᱫᱟ ᱥᱟᱹᱨᱤ ᱫᱷᱚᱨᱚᱢ ᱜᱩᱨᱩ ᱵᱟᱵᱟ ᱢᱟᱹᱱ ᱥᱚᱢᱟᱭ ᱠᱤᱥᱠᱩ᱾ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱞᱱᱟ ᱠᱷᱚᱱ ᱥᱟᱹᱜᱩᱱ ᱠᱷᱚᱵᱚᱨᱤᱭᱟᱹ ᱞᱚᱵᱟᱱ ᱦᱟᱸᱥᱫᱟ᱾ ᱠᱟᱱᱟ᱾ ᱤᱧ ᱥᱟᱨᱦᱟᱣ ᱤᱧ ᱪᱟᱞ ᱟᱠᱚᱣᱟ ᱯᱷᱩᱞᱳ ᱡᱷᱟᱱᱚ ᱥᱟᱶᱛᱟ ᱥᱩᱥᱟᱹᱨ ᱜᱟᱶᱛᱟ ᱨᱮᱱ ᱡᱟᱦᱟᱸᱭ ᱟᱭᱳ ᱠᱚ ᱱᱚᱣᱟ ᱫᱤᱥᱚᱢ ᱨᱮ ᱛᱚᱛᱷᱟ ᱫᱷᱟᱹᱨᱛᱤ ᱯᱩᱨᱤ ᱨᱮ ᱟᱵᱚ ᱦᱚᱲ ᱦᱚᱯᱚᱱᱟᱜ ᱚᱫᱷᱤᱠᱟᱨ ᱥᱮ ᱟᱵᱚᱣᱟᱜ ᱯᱚᱨᱤᱪᱤᱛᱤ ᱥᱮ ᱟᱵᱚᱣᱟᱜ ᱩᱯᱨᱩᱢ ᱫᱚᱦᱚᱭ ᱞᱟᱹᱜᱤᱫ ᱵᱷᱚᱜᱽᱱᱟᱰᱤ ᱨᱮᱱ ᱡᱟᱦᱟᱸᱭ ᱥᱤᱫᱩ ᱢᱩᱨᱢᱩ, ᱠᱟᱹᱱᱩ ᱢᱩᱨᱢᱩ ᱨᱮᱱ ᱢᱤᱥᱨᱟ ᱛᱮᱫ ᱛᱟᱹᱠᱤᱱ ᱯᱷᱩᱞᱳ ᱡᱷᱟᱱᱚ ᱫᱤᱥᱚᱢ ᱞᱟᱹᱜᱤᱫ ᱠᱤᱱ ᱡᱤᱣᱤ ᱠᱤᱱ ᱟᱞᱟᱭ ᱞᱮᱫ ᱫᱚ, ᱚᱱᱟ ᱧᱩᱛᱩᱢ ᱨᱮ ᱛᱮᱦᱮᱧ ᱟᱵᱚ ᱱᱚᱣᱟ ᱵᱚᱨᱫᱷᱚᱢᱟᱱ ᱢᱩᱞᱩᱠ ᱨᱮ ᱥᱚᱝᱜᱚᱴᱷᱚᱱ ᱛᱮᱭᱟᱨ ᱟᱠᱟᱱᱟ᱾ ᱩᱱᱠᱩ ᱱᱚᱣᱟ ᱟᱭᱳ ᱦᱚᱯᱚᱱᱟᱜ ᱡᱟᱦᱟᱸ ᱟᱹᱭᱫᱟᱹᱨ ᱞᱟᱹᱲᱦᱟᱹᱭ ᱨᱮᱠᱚ ᱥᱮᱞᱮᱫ ᱟᱠᱟᱱ ᱛᱟᱵᱚᱱᱟ, ᱩᱱᱠᱩ ᱤᱧ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱤᱧ ᱥᱟᱨᱦᱟᱣ ᱤᱧ ᱪᱟᱞ ᱟᱠᱚᱣᱟ ᱥᱟᱶᱛᱟ ᱥᱮᱪᱮᱫ ᱞᱟᱠᱪᱟᱨ ᱥᱮᱢᱞᱮᱫ ᱱᱚᱣᱟ ᱵᱚᱨᱫᱷᱚᱢᱟᱱ ᱥᱟᱜᱟᱲ ᱨᱮᱱ ᱢᱟᱲᱛᱮ ᱠᱚ᱾ ᱠᱟᱛᱷᱟ, ᱟᱵᱚ ᱦᱚᱲ ᱦᱚᱯᱚᱱᱟᱜ ᱥᱟᱶᱛᱟ ᱨᱮᱱᱟᱜ ᱠᱟᱛᱷᱟ, ᱟᱵᱚᱣᱟᱜ ᱡᱤᱣᱤ ᱨᱮᱱᱟᱜ ᱠᱟᱛᱷᱟ, ᱚᱲᱮ ᱚᱨᱯᱟᱛ ᱟᱵᱚ ᱦᱚᱲ ᱦᱚᱯᱚᱱᱟᱜ ᱫᱷᱚᱨᱚᱢ, ᱥᱟᱹᱨᱤ ᱫᱷᱚᱨᱚᱢ ᱠᱷᱚᱱ, ᱥᱟᱹᱨᱤ ᱫᱷᱚᱨᱚᱢ ᱨᱮᱱᱟᱜ ᱥᱟᱥᱛᱚᱨ ᱠᱟᱛᱷᱟ, ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱷᱚᱱ ᱠᱩᱰᱩᱨ ᱠᱟᱛᱮ ᱟᱵᱚ ᱥᱟᱢᱟᱝ ᱨᱤᱧ ᱟᱹᱲᱛᱤ ᱛᱟᱵᱚᱱᱟ᱾ ᱥᱟᱱᱟᱢ ᱦᱚᱲ ᱡᱤᱣᱤ ᱨᱮ ᱱᱚᱣᱟ ᱠᱟᱸᱰᱷᱮᱨ ᱛᱟᱵᱚᱱ ᱯᱮ᱾ ᱱᱤᱛᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾